ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱟᱨ ᱱᱤᱛᱚᱜ ᱡᱟᱦᱟᱸ ᱚᱱᱚᱬᱦᱮ ᱵᱚᱱ ᱯᱟᱲᱦᱟᱜᱼᱟ, ᱚᱱᱟ ᱫᱚ ᱵᱟᱦᱟ ᱰᱟᱹᱞᱩᱣᱟᱹ ᱚᱱᱚᱬᱦᱮ ᱯᱩᱛᱷᱤ ᱠᱷᱚᱱᱟᱜ ᱠᱩᱞᱤ ᱚᱱᱚᱬᱦᱮ, ᱦᱮᱸ ᱥᱮ᱾ ᱛᱚ ᱱᱚᱣᱟ ᱫᱚ JSSC syllabus ᱨᱮᱦᱚᱸ ᱢᱮᱱᱟᱜ ᱟᱠᱟᱫᱟ, ᱟᱨ ᱡᱟᱦᱟᱸ ᱫᱚ WBSSC ᱨᱮᱦᱚᱸ ᱱᱚᱣᱟ ᱚᱱᱚᱬᱦᱮ ᱵᱟᱦᱟ ᱰᱟᱹᱞᱩᱣᱟᱹ ᱯᱩᱛᱷᱤ ᱠᱷᱚᱱᱟᱜ ᱡᱟᱦᱟᱸ ᱚᱱᱚᱬᱦᱮ ᱠᱚ ᱢᱮᱱᱟᱜ ᱟᱠᱟᱫᱟ, ᱚᱱᱟ ᱫᱚ ᱥᱤᱞᱮᱵᱟᱥ ᱞᱮᱠᱟᱛᱮ᱾ ᱱᱤᱛᱚᱜ ᱫᱚ ᱟᱜᱮ ᱱᱚᱣᱟ ᱚᱱᱚᱬᱦᱮ ᱵᱚᱱ ᱪᱤᱠᱟᱹᱭᱟ, ᱯᱟᱲᱦᱟᱜᱼᱟ, ᱟᱨ ᱡᱟᱦᱟᱸ ᱱᱚᱰᱮ ᱢᱮᱱᱟᱜ ᱟᱠᱟᱫᱟ, ᱱᱚᱣᱟ ᱵᱚᱱ ᱪᱤᱠᱟᱹᱭᱟ, ᱧᱮᱞᱟᱵᱚᱱ ᱥᱮ ᱡᱟᱦᱟᱸ ᱫᱚ ᱱᱚᱰᱮ ᱧᱮᱞᱚᱜ ᱠᱟᱱᱟ ᱡᱮ ᱩᱯᱟᱹᱞ ᱪᱤᱠᱟᱹᱛᱮ, ᱱᱚᱣᱟ ᱚᱱᱚᱬᱦᱮ ᱯᱩᱨᱟᱹ ᱵᱚᱱ ᱯᱟᱲᱦᱟᱣ ᱞᱮᱜᱮ, ᱦᱮᱸ ᱥᱮ᱾ ᱛᱟᱨᱯᱚᱨᱮ ᱱᱚᱣᱟ ᱨᱮᱱᱟᱜ ᱡᱟᱦᱟᱸ MCQ ᱠᱩᱠᱞᱤ ᱛᱮᱞᱟ, ᱚᱱᱟ ᱠᱚᱦᱚᱸ ᱵᱚᱱ ᱧᱮᱞᱟ᱾ ᱱᱚᱰᱮ ᱤᱨᱟᱹᱞ ᱜᱚᱴᱟᱝ ᱡᱟᱦᱟᱸ ᱛᱷᱟᱨ ᱛᱮ ᱱᱚᱣᱟ ᱚᱱᱚᱬᱦᱮ ᱢᱮᱱᱟᱜ ᱟᱠᱟᱫᱟ, ᱱᱚᱣᱟ ᱚᱱᱚᱬᱦᱮ, ᱛᱚ ᱢᱤᱫᱴᱟᱝ ᱛᱷᱟᱞ ᱨᱮ ᱡᱟᱦᱟᱸ ᱠᱩᱞᱤ ᱚᱱᱚᱬᱦᱮ, ᱠᱩᱞᱤ ᱢᱮᱱᱛᱮ ᱫᱚ ᱡᱟᱦᱟᱸ ᱫᱚ ᱢᱤᱫᱴᱟᱝ ᱯᱨᱚᱥᱱᱚ ᱥᱮ ᱯᱨᱚᱥᱱᱚᱵᱳᱫᱷᱚᱠ ᱞᱮᱠᱟᱛᱮ ᱵᱟᱝᱞᱟ ᱛᱮ ᱡᱩᱫᱤ ᱵᱚᱱ ᱞᱟᱹᱭᱟ, ᱠᱩᱞᱤ᱾ ᱦᱮᱸ, ᱱᱚᱰᱮ ᱠᱩᱠᱞᱤ, ᱱᱚᱝᱠᱟᱱᱟᱜ ᱠᱩᱠᱞᱤ ᱫᱚᱦᱚᱭᱮᱫᱟᱭ ᱚᱱᱚᱬᱦᱤᱭᱟᱹ, ᱡᱟᱦᱟᱸ ᱫᱚ ᱪᱮᱫ ᱞᱮᱠᱟᱱ ᱢᱤᱫᱴᱟᱝ ᱛᱷᱟᱨ ᱨᱮ ᱚᱠᱟ ᱞᱮᱠᱟᱱᱟᱜ ᱠᱩᱠᱞᱤ ᱟᱭᱟᱜ ᱢᱚᱱᱮ ᱨᱮ ᱥᱮ ᱚᱱᱛᱚᱨ ᱨᱮ ᱪᱤᱠᱟᱹ ᱟᱠᱟᱱᱟ, ᱡᱟᱱᱟᱢ ᱠᱟᱱᱟ, ᱚᱱᱟ ᱠᱩᱠᱞᱤ ᱜᱮ ᱟᱡ ᱡᱟᱦᱟᱸᱭ ᱞᱟᱹᱭᱮᱫ ᱠᱟᱱᱟ, ᱚᱱᱟ ᱫᱚ ᱚᱠᱟ ᱞᱮᱠᱟ? ᱡᱮ ᱯᱳᱭᱞᱳ ᱨᱮ ᱡᱟᱦᱟᱸ ᱵᱚᱱ ᱧᱮᱞ ᱮᱫᱟ ᱡᱮ ᱡᱮ ᱱᱚᱰᱮ ᱞᱟᱹᱭᱫᱟᱭ ᱡᱮ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱞᱟᱹᱭᱫᱟᱭ ᱡᱮ ᱯᱳᱭᱞᱳ ᱨᱮᱱᱟᱜ ᱡᱟᱦᱟᱸ ᱛᱷᱟᱨ ᱠᱟᱱᱟ, ᱯᱳᱭᱞᱳ ᱡᱟᱦᱟᱸ ᱛᱷᱟᱨ ᱠᱟᱱᱟ, ᱚᱱᱟ ᱛᱷᱟᱨ ᱨᱮᱱᱟᱜ ᱡᱟᱦᱟᱸ ᱠᱩᱠᱞᱤ ᱠᱟᱱᱟ ᱡᱮ ᱪᱮᱫ ᱞᱮᱫᱟᱭ, ᱩᱯᱟᱹᱞ ᱪᱮᱠᱟ ᱞᱮᱠᱟᱛᱮ ᱡᱟᱹᱱᱩᱢᱟᱱᱟ, ᱪᱮᱫᱟᱜ ᱫᱚ ᱠᱩᱭᱰᱤ ᱥᱩᱱᱩᱢᱟᱱᱟ, ᱦᱮᱸ ᱥᱮ᱾ ᱛᱚ ᱱᱚᱰᱮ ᱦᱚᱯᱚᱱ ᱮᱴᱟᱜ ᱨᱮ ᱮᱴᱟᱜ ᱦᱚᱯᱚᱱ, ᱦᱮᱸᱥᱮ? ᱛᱮ ᱫᱩᱨᱮ ᱪᱤᱠᱟᱹᱛᱮ ᱢᱚᱱ ᱢᱤᱞᱟᱹᱣ ᱱᱮᱱ, ᱢᱚᱱᱮ ᱪᱤᱠᱟᱹᱛᱮ ᱢᱤᱞᱟᱹᱜᱼᱟ? ᱫᱚᱥᱟᱨ ᱛᱷᱟᱨ ᱨᱮ ᱪᱮᱫ ᱞᱮᱫᱟᱭ? ᱪᱤᱠᱟᱹᱛᱮ ᱟᱹᱠ ᱫᱚ ᱦᱮᱲᱮᱢᱟᱱᱟ, ᱱᱤᱢ ᱫᱚ ᱪᱤᱠᱟᱹᱛᱮ ᱦᱟᱲᱟᱜ ᱮᱱᱟ, ᱟᱨ ᱢᱤᱫ ᱴᱷᱮᱱ ᱫᱟᱨᱮᱭᱮᱱ ᱢᱤᱫ ᱢᱟ ᱦᱟᱥᱟ, ᱡᱚ ᱫᱚ ᱪᱤᱠᱟᱹᱛᱮ ᱡᱩᱫᱟᱹ ᱡᱩᱫᱟᱹ, ᱦᱮᱸᱥᱮ? ᱛᱟᱯᱚᱨᱮ ᱡᱩᱫᱤ ᱵᱚᱱ ᱧᱮᱞᱟ, 3 ᱱᱟᱢᱵᱟᱨ ᱛᱷᱟᱨ ᱨᱮ ᱪᱮᱫ ᱞᱟᱹᱭᱮᱫ ᱠᱟᱱᱟᱭ? ᱡᱮ ᱱᱚᱰᱮ ᱞᱟᱹᱭᱫᱟᱭ, ᱯᱚᱛᱟᱢ ᱯᱤᱭᱳ ᱨᱟᱜ ᱪᱟᱜ ᱡᱩᱰᱟᱹᱥᱤ, ᱡᱤᱦᱩ ᱛᱩᱫᱮ ᱨᱟᱜ ᱪᱟᱜ ᱩᱫᱟᱹᱥᱤ, ᱦᱮᱸᱥᱮ? ᱡᱤ ᱢᱟ ᱛᱟᱨ ᱨᱮ ᱵᱟᱡᱟᱜ ᱪᱤᱠᱟᱹᱛᱮ, ᱢᱚᱱ ᱚᱱᱛᱚᱨ ᱪᱟᱜ ᱫᱩᱠᱮ ᱯᱩᱠᱮ᱾ 4 ᱱᱟᱢᱵᱟᱨ ᱨᱮᱱᱟᱜ ᱠᱟᱫᱟ ᱡᱮ ᱡᱟᱱᱟᱢ ᱜᱩᱡᱩᱜ ᱥᱟᱹᱨᱤ ᱪᱮᱛᱮ ᱱᱟᱹᱲᱤ, ᱚᱠᱚᱭ ᱠᱟᱹᱨᱤᱜᱚᱞ ᱵᱩᱡᱷᱟᱹᱣ ᱵᱷᱟᱹᱨᱤ, ᱱᱚᱡᱚᱨ ᱨᱮ ᱥᱤᱨᱡᱚᱱ ᱵᱩᱡᱷᱟᱹᱣ ᱵᱟᱦᱮᱨ ᱨᱮ᱾ ᱪᱟᱞᱟᱣᱮᱫ ᱛᱚᱠᱚᱭ ᱛᱷᱟᱨᱮ ᱛᱷᱟᱨᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱨᱮᱸᱜᱮᱡ ᱛᱮᱛᱟᱝ ᱵᱟᱝ ᱪᱤᱠᱟ ᱦᱩᱭᱮᱱ, ᱛᱚᱠᱟ ᱠᱷᱚᱱ ᱫᱩᱞᱟᱹᱲ ᱱᱩᱭᱦᱟᱹᱨ ᱦᱮᱡ ᱮᱱ, ᱵᱷᱚᱭᱱᱚᱜ ᱢᱚᱱ ᱫᱩᱠ ᱡᱤᱣᱤ ᱦᱤᱨᱫᱟᱹᱱ, ᱚᱠᱟ ᱡᱷᱟᱨᱱᱟ ᱠᱷᱚᱱ ᱵᱷᱩᱵᱩᱠᱚᱜ ᱠᱟᱱ ᱦᱳ᱾ ᱤᱱᱟᱹ ᱯᱚᱨᱮ ᱡᱟᱦᱟᱸ ᱛᱷᱟᱨ ᱢᱮᱱᱟᱜ ᱟᱠᱟᱫᱟ ᱡᱮ 6 ᱱᱟᱢᱵᱟᱨ ᱛᱷᱟᱨ, ᱡᱮ ᱥᱤᱨᱡᱚᱱ ᱵᱷᱩᱵᱩᱜ ᱥᱟᱹᱨᱤ ᱱᱤᱨᱟᱹ, ᱠᱟᱹᱨᱤᱜᱚᱞ ᱪᱮᱫ ᱟᱢ ᱡᱟᱱᱟᱢᱚᱜ ᱮᱨᱟ, ᱟᱢ ᱞᱟᱹᱜᱤᱫ ᱪᱮᱫ ᱱᱟᱢᱜᱮ ᱱᱮᱲᱮᱱ, ᱦᱟᱡᱟᱨ ᱥᱤᱨᱡᱚᱱ ᱥᱚᱲᱚᱢ ᱥᱚᱦᱟᱝ᱾ ᱤᱱᱟᱹ ᱯᱚᱨᱮ ᱡᱟᱦᱟᱸ ᱛᱷᱟᱨ ᱢᱮᱱᱟᱜ ᱟᱠᱟᱫᱟ ᱡᱮ ᱪᱮᱫ ᱞᱮᱫᱟᱭ ᱡᱮ ᱵᱷᱩᱵᱩᱜ ᱪᱮᱫ ᱟᱢᱜᱮ ᱥᱤᱨᱡᱚᱱ ᱟᱢ, ᱞᱤᱞᱟᱹ ᱵᱩᱡᱷᱟᱹᱣ ᱵᱷᱟᱨ, ᱠᱷᱮᱞᱳᱰ ᱟᱹᱰᱤᱢ ᱜᱷᱟᱱᱮ ᱮᱸᱜᱟ ᱟᱯᱟ ᱵᱚᱭᱦᱟ ᱜᱟᱛᱮ, ᱡᱚᱛᱚ ᱡᱩᱫᱟᱹ ᱛᱤᱡ ᱦᱩᱭᱮᱱ ᱱᱟᱢ ᱨᱮ᱾ ᱤᱱᱟᱹ ᱯᱚᱨᱮ ᱡᱟᱦᱟᱸ ᱢᱩᱪᱟᱹᱫ ᱛᱷᱟᱨ ᱢᱮᱱᱟᱜ ᱟᱠᱟᱫᱟ ᱡᱮ ᱨᱮᱸᱜᱮᱡ ᱮᱢᱟᱞᱮᱢ, ᱛᱮᱛᱟᱝ ᱮᱢᱟᱞᱮᱢ, ᱟᱹᱭᱠᱟᱹᱣᱟᱢ ᱢᱟᱞᱮ, ᱥᱮᱸᱫᱽᱨᱟᱭ ᱢᱮ ᱟᱢ, ᱵᱮᱦᱟᱡᱽ ᱥᱟᱱᱛᱟᱣ ᱪᱟᱢ ᱱᱩᱠᱩ ᱱᱮᱱᱮᱡ, ᱩᱱᱠᱩ ᱯᱮᱲᱟ ᱦᱳ ᱱᱟᱢ ᱱᱩᱠᱩ ᱥᱮᱡ᱾ ᱛᱚ ᱱᱚᱣᱟ ᱞᱮᱠᱟᱛᱮ ᱚᱱᱚᱬᱦᱮ ᱱᱚᱰᱮ ᱜᱮ ᱢᱩᱪᱟᱹᱫ ᱟᱠᱟᱱᱟ᱾ ᱛᱚ ᱚᱱᱚᱬᱦᱮ ᱱᱚᱰᱮ ᱜᱮ ᱢᱩᱪᱟᱹᱫ ᱟᱠᱟᱱᱟ ᱤᱨᱟᱹᱞ ᱜᱚᱴᱟᱝ ᱛᱷᱟᱨ ᱞᱮᱠᱟᱛᱮ᱾ ᱛᱚ ᱱᱚᱰᱮ ᱡᱟᱦᱟᱸ ᱠᱩᱠᱞᱤ ᱠᱚᱵᱚᱱ ᱧᱮᱞ ᱮᱫᱟ, ᱯᱨᱚᱛᱤᱴᱤ ᱛᱷᱟᱨ ᱨᱮᱜᱮ ᱱᱚᱝᱠᱟᱱᱟᱜ ᱠᱩᱠᱞᱤ ᱚᱱᱚᱬᱦᱤᱭᱟᱹᱭ ᱪᱤᱠᱟᱹ ᱟᱠᱟᱫᱟᱭ, ᱫᱚᱦᱚ ᱟᱠᱟᱫᱟᱭ᱾ ᱱᱚᱣᱟ ᱚᱱᱚᱬᱦᱮ ᱫᱚ ᱡᱟᱦᱟᱸ ᱫᱚᱵᱚᱱ ᱧᱮᱞᱮᱫ ᱠᱟᱱᱟ, ᱚᱱᱚᱬᱦᱤᱭᱟᱹᱣᱟᱜ ᱱᱚᱝᱠᱟᱱᱟᱜ ᱩᱭᱦᱟᱹᱨ ᱵᱷᱟᱵᱽᱱᱟ ᱪᱤᱠᱟᱹ ᱞᱮᱠᱟᱛᱮ ᱪᱮᱫᱟᱜ ᱦᱮᱡ ᱟᱠᱟᱱᱟ ᱮᱵᱚᱝ ᱱᱚᱰᱮ ᱚᱠᱚᱭ ᱠᱚ ᱪᱮᱫᱟᱜ ᱱᱚᱣᱟ ᱠᱩᱠᱞᱤ ᱠᱚ ᱦᱤᱡᱩᱜ ᱠᱟᱱᱟ᱾ ᱡᱩᱫᱤ ᱱᱚᱣᱟ ᱠᱩᱠᱞᱤ ᱨᱮᱱᱟᱜ ᱡᱟᱦᱟᱸ ᱢᱤᱫᱴᱟᱝ ᱛᱷᱟᱨ ᱡᱩᱫᱤ ᱜᱟᱞᱚᱪ ᱦᱩᱭᱩᱜᱼᱟ, ᱛᱟᱦᱚᱞᱮ ᱱᱚᱰᱮ ᱥᱟᱵᱷᱟᱵᱤᱠ ᱡᱟᱦᱟᱸ ᱠᱩᱠᱞᱤ ᱯᱳᱭᱞᱳ ᱨᱮ ᱢᱮᱱᱟᱜ ᱟᱠᱟᱫᱟ, ᱡᱮ ᱩᱯᱟᱹᱞ ᱪᱤᱠᱟᱹᱛᱮ ᱡᱟᱹᱱᱩᱢᱟᱱᱟ, ᱪᱮᱫᱟᱜ ᱡᱟᱹᱱᱩᱢᱟᱱᱟ, ᱡᱮ ᱪᱮᱫᱟᱜ ᱠᱩᱭᱰᱤ ᱥᱩᱱᱩᱢᱟᱱᱟ, ᱦᱮᱸᱥᱮ? ᱦᱚᱯᱚᱱ ᱮᱴᱟᱜ ᱨᱮᱱ ᱦᱚᱯᱚᱱ ᱫᱩᱨᱮ ᱪᱤᱠᱟᱹᱛᱮ ᱢᱚᱱ ᱢᱤᱞᱟᱹᱣ ᱞᱮᱱ? ᱛᱚ ᱱᱚᱰᱮ ᱡᱩᱫᱤ ᱵᱚᱱ ᱧᱮᱞᱟ ᱡᱮ ᱡᱟᱦᱟᱸ ᱫᱚ ᱢᱤᱫᱴᱟᱝ ᱥᱤᱨᱡᱚᱱᱤᱭᱟᱹᱣᱟᱜ ᱥᱮ ᱡᱟᱦᱟᱸ ᱠᱟᱹᱨᱤᱜᱚᱞ ᱠᱟᱱᱟᱭ, ᱛᱚ ᱱᱚᱰᱮ ᱡᱟᱦᱟᱸ ᱵᱚᱱ ᱧᱮᱞᱮ ᱠᱟᱱᱟ ᱠᱟᱹᱨᱤᱜᱚᱞ ᱞᱮᱠᱟᱛᱮ ᱩᱱᱤ ᱱᱚᱰᱮ ᱡᱟᱦᱟᱸ ᱫᱚᱭ ᱞᱟᱹᱭᱮᱫ ᱠᱟᱱᱟ, ᱦᱮᱸ, ᱥᱮ ᱩᱱᱤ ᱴᱷᱮᱱ ᱡᱟᱦᱟᱸᱭ ᱫᱚ ᱥᱤᱨᱡᱚᱱ ᱟᱠᱟᱫᱟᱭ ᱥᱮ ᱥᱤᱥᱤᱨᱡᱟᱹᱣᱤᱡ ᱡᱟᱦᱟᱸᱭ ᱵᱚᱱ ᱢᱮᱛᱟᱭ ᱠᱟᱱᱟ, ᱩᱱᱤ ᱜᱮ ᱠᱤᱱᱛᱩ ᱠᱩᱠᱞᱤ ᱫᱚᱦᱚᱭᱮᱫᱟᱭ, ᱦᱮᱸ, ᱚᱱᱚᱬᱦᱤᱭᱟᱹ, ᱡᱮ ᱱᱚᱣᱟ ᱫᱚ ᱪᱮᱫᱟᱜ ᱚᱱᱠᱟ ᱦᱩᱭᱩᱜ ᱠᱟᱱᱟ ᱡᱮ ᱩᱯᱟᱹᱞ ᱨᱮ ᱡᱟᱹᱱᱩᱢᱚᱜ ᱠᱟᱱᱟ, ᱦᱮᱸ, ᱠᱩᱭᱰᱤ ᱪᱤᱠᱟᱹᱛᱮ ᱥᱩᱱᱩᱢᱚᱜ ᱠᱟᱱᱟ, ᱡᱟᱦᱟᱸ ᱫᱚ ᱯᱨᱚᱠᱨᱤᱛᱤᱭᱟᱜ ᱥᱨᱤᱥᱴᱤ ᱥᱮ ᱫᱟᱱ ᱞᱮᱠᱟᱛᱮ ᱱᱚᱰᱮ ᱚᱱᱟᱭ ᱵᱟᱰᱟᱭ ᱡᱚᱝ ᱥᱟᱱᱟᱭᱮ ᱠᱟᱱᱟ᱾ ᱦᱮᱸ, ᱦᱚᱯᱚᱱ ᱮᱴᱟᱜ ᱨᱮᱱ ᱦᱚᱯᱚᱱ ᱫᱩᱨᱮ ᱪᱤᱠᱟᱹᱛᱮ ᱢᱚᱱ ᱢᱤᱞᱟᱹᱣᱮᱱ? ᱡᱟᱦᱟᱸ ᱫᱚ ᱢᱤᱫᱴᱟᱝ ᱢᱟᱹᱱᱢᱤ ᱠᱚ ᱛᱟᱞᱟᱨᱮ ᱡᱟᱦᱟᱸ ᱵᱚᱱ ᱧᱮᱞᱟ ᱡᱮ ᱡᱩᱨᱤᱯᱟᱹᱨᱤ ᱞᱮᱠᱟᱛᱮ ᱡᱟᱦᱟᱸ ᱥᱟᱹᱜᱟᱹᱭ ᱞᱮᱠᱟᱛᱮ ᱦᱚᱸ ᱡᱩᱫᱤ ᱪᱤᱠᱟᱹ ᱵᱚᱱ ᱧᱮᱞ ᱠᱚᱣᱟ ᱡᱮ ᱡᱟᱦᱟᱸ ᱫᱚ ᱚᱱᱠᱟᱱᱟᱜ ᱥᱟᱹᱜᱟᱹᱭ ᱥᱮ ᱫᱩᱞᱟᱹᱲ ᱥᱟᱹᱜᱟᱹᱭ ᱨᱮ ᱡᱩᱫᱤ ᱵᱚᱱ ᱧᱮᱞᱟ, ᱛᱚ ᱚᱱᱟ ᱞᱮᱠᱟᱛᱮ ᱪᱤᱠᱟᱹᱛᱮ ᱩᱱᱠᱤᱱ ᱢᱩᱫᱽᱨᱮ ᱟᱹᱠᱤᱱᱟᱜ ᱢᱤᱞᱚᱱ ᱦᱩᱭᱩᱜ ᱠᱟᱱᱟ ᱥᱮ ᱢᱮᱱ ᱦᱩᱭᱩᱜ ᱠᱟᱱᱟ᱾ ᱟᱨᱚ ᱡᱟᱦᱟᱸ ᱚᱱᱟ ᱨᱮ ᱢᱤᱫᱴᱟᱝ ᱵᱷᱮᱯᱮᱫ ᱥᱮ ᱵᱷᱮᱜᱟᱨ ᱞᱮᱠᱟᱛᱮ ᱡᱩᱫᱤ ᱵᱚᱱ ᱧᱮᱞ ᱫᱟᱲᱮᱭᱟᱜᱼᱟ ᱡᱮ ᱦᱚᱯᱚᱱ ᱮᱴᱟᱜ ᱨᱮᱱ ᱮᱴᱟᱜ ᱦᱚᱯᱚᱱ, ᱦᱮᱸ, ᱡᱟᱦᱟᱸᱭ ᱠᱚᱫᱚ ᱡᱮ ᱚᱠᱚᱭ ᱟᱯᱚᱱ ᱚᱠᱚᱭ ᱯᱚᱨ ᱡᱟᱦᱟᱸ ᱡᱩᱫᱤ ᱞᱮᱠᱟᱛᱮ ᱵᱚᱱ ᱧᱮᱞᱟ, ᱦᱮᱸ, ᱡᱟᱦᱟᱸᱭ ᱱᱤᱡᱮᱨᱤᱡ ᱢᱤᱫ ᱞᱟᱡ ᱵᱚᱭᱦᱟ ᱡᱟᱦᱟᱸ ᱫᱚ ᱠᱟᱹᱭᱡᱟᱹ ᱠᱷᱟᱹᱯᱟᱹᱨᱤ ᱛᱟᱯᱟᱢ ᱠᱟᱛᱮ ᱥᱚᱝᱥᱟᱨ ᱨᱮ, ᱦᱮᱸ, ᱟᱹᱠᱤᱱ ᱢᱚᱫᱽᱫᱷᱮ ᱨᱮᱦᱚᱸ ᱠᱤᱱᱛᱩ ᱢᱤᱫᱴᱟᱝ ᱨᱟᱹᱜᱤ ᱥᱮ ᱱᱚᱝᱠᱟ ᱠᱟᱛᱮ ᱡᱟᱦᱟᱸ ᱠᱟᱹᱭᱡᱟᱹ ᱠᱷᱟᱹᱯᱟᱹᱨᱤ ᱦᱩᱭᱩᱜ ᱠᱟᱱᱟ, ᱥᱮ ᱵᱚᱭᱦᱟ ᱢᱤᱫᱴᱟᱝ ᱟᱭᱳ ᱨᱮᱱ ᱦᱚᱯᱚᱱ ᱠᱟᱱ ᱨᱮᱦᱚᱸ ᱠᱤᱱ, ᱛᱟᱹᱣ ᱨᱮᱦᱚᱸ ᱪᱮᱫᱟᱜ ᱩᱱᱠᱤᱱᱟᱜ ᱵᱷᱮᱜᱟᱨ ᱵᱷᱮᱜᱟᱨ ᱪᱟᱞ ᱪᱚᱞᱚᱱ ᱥᱮ ᱚᱱᱠᱟᱱᱟᱜ ᱠᱟᱹᱢᱤ ᱠᱤᱱ ᱪᱤᱠᱟᱹᱭᱮᱫ ᱠᱟᱱᱟ᱾ ᱛᱚᱨᱟᱣᱮᱫ ᱠᱟᱱᱟ ᱥᱮᱠᱤᱱ ᱠᱚᱨᱟᱣᱮᱫ ᱠᱟᱱᱟ᱾ ᱡᱟᱦᱟᱸ ᱫᱚ ᱱᱚᱣᱟ ᱞᱮᱠᱟᱛᱮ ᱱᱚᱰᱮ ᱵᱮᱠᱠᱷᱟ ᱥᱮ ᱛᱩᱞᱚᱱᱟ ᱜᱟᱱᱚᱜᱼᱟ, ᱡᱟᱦᱟᱸ ᱫᱚ ᱪᱤᱠᱟᱹᱛᱮ ᱢᱚᱱ ᱢᱤᱞᱟᱹᱜᱼᱟ, ᱦᱮᱸ ᱥᱮ? ᱛᱚ ᱚᱱᱟ ᱞᱮᱠᱟ ᱛᱮᱜᱮ ᱡᱟᱦᱟᱸ ᱫᱚᱥᱟᱨ ᱛᱷᱟᱨ ᱨᱮᱦᱚᱸ ᱚᱱᱠᱟᱱᱟᱜ ᱜᱮ ᱞᱟᱹᱭᱫᱟ, ᱪᱤᱠᱟᱹᱛᱮ ᱟᱹᱠ ᱫᱚ ᱦᱮᱲᱮᱢᱟᱱᱟ ᱟᱨ ᱱᱤᱢ ᱫᱚ ᱪᱤᱠᱟᱹᱛᱮ ᱦᱟᱲᱦᱟᱫ ᱮᱱᱟ, ᱢᱤᱫ ᱴᱷᱮᱱ ᱫᱟᱨᱮᱭᱮᱱ ᱢᱤᱫ ᱢᱟ ᱦᱟᱥᱟ, ᱡᱚ ᱫᱚ ᱪᱤᱠᱟᱹᱛᱮ ᱡᱩᱫᱟᱹᱭᱮᱱ? ᱱᱚᱣᱟ ᱦᱚᱸ ᱴᱷᱤᱠ ᱚᱱᱠᱟᱱᱟᱜ ᱠᱩᱠᱞᱤ ᱠᱟᱱᱟ, ᱡᱟᱦᱟᱸ ᱫᱚ ᱱᱚᱰᱮ ᱚᱱᱚᱬᱦᱤᱭᱟᱹ, ᱦᱮᱸ, ᱫᱟᱨᱮ ᱨᱮᱱᱟᱜ ᱠᱟᱛᱷᱟᱭ ᱞᱟᱹᱭ ᱠᱟᱫᱟ, ᱱᱤᱢ ᱟᱨ ᱟᱹᱠ, ᱦᱮᱸ, ᱢᱤᱫᱴᱟᱝ ᱫᱚ ᱦᱟᱲᱦᱟᱫ ᱠᱟᱱᱟ, ᱢᱤᱫᱴᱟᱝ ᱫᱚ ᱦᱮᱲᱮᱢ ᱠᱟᱱᱟ᱾ ᱦᱮᱸ, ᱢᱤᱫ ᱴᱷᱮᱱ ᱜᱮ ᱫᱟᱨᱮᱜ ᱠᱟᱱᱟ, ᱢᱤᱫᱴᱟᱝ ᱦᱟᱥᱟ ᱨᱮᱱᱟᱜ ᱡᱟᱦᱟᱸ ᱢᱤᱫᱴᱟᱝ ᱦᱟᱥᱟ ᱠᱷᱚᱱ ᱜᱮ ᱚᱱᱟ ᱵᱟᱱᱟᱨ ᱜᱮ ᱫᱟᱨᱮ ᱠᱟᱱᱟ, ᱠᱤᱱᱛᱩ ᱡᱚ ᱫᱚ ᱠᱤᱱᱛᱩ ᱡᱩᱫᱟᱹ ᱠᱟᱱᱟ᱾ ᱚᱱᱟ ᱞᱮᱠᱟᱛᱮ ᱡᱟᱦᱟᱸ ᱱᱚᱰᱮ ᱵᱚᱱ ᱧᱮᱞᱮᱫ ᱠᱟᱱᱟ ᱡᱮ ᱢᱤᱫᱴᱟᱝ ᱢᱟᱹᱱᱢᱤᱭᱟᱜ ᱜᱩᱱ ᱠᱤᱱᱛᱩ ᱥᱮ ᱢᱤᱫ ᱵᱚᱭᱦᱟ ᱨᱮᱱ ᱡᱟᱦᱟᱸ ᱜᱤᱫᱽᱨᱟᱹ ᱯᱤᱫᱽᱨᱟᱹ ᱠᱚ ᱠᱟᱱᱟ ᱠᱚ, ᱥᱮ ᱩᱱᱠᱩ ᱦᱚᱸ ᱪᱤᱠᱟᱹᱜ ᱠᱟᱱᱟ ᱠᱚ ᱡᱮ ᱩᱱᱠᱩᱣᱟᱜ ᱚᱱᱟ ᱞᱮᱠᱟᱛᱮ ᱩᱱᱠᱩᱣᱟᱜ ᱵᱮᱵᱚᱦᱟᱨ ᱥᱮ ᱪᱩᱨᱤᱛ ᱦᱚᱸ ᱠᱤᱱᱛᱩ ᱵᱷᱤᱱᱟᱹᱜ ᱠᱟᱱᱟ᱾ ᱛᱚ ᱢᱤᱫᱴᱟᱝ ᱠᱷᱚᱱ ᱡᱟᱦᱟᱸ ᱠᱚ ᱦᱩᱭᱩᱜ ᱠᱟᱱᱟ, ᱴᱷᱤᱠ ᱜᱮ, ᱢᱤᱫ ᱞᱟᱡ ᱨᱮᱱ ᱵᱚᱭᱦᱟ, ᱛᱚ ᱡᱟᱦᱟᱸ ᱠᱚ ᱵᱤᱵᱷᱤᱱᱱᱚ ᱢᱚᱱᱮᱭᱟᱱ ᱥᱮ ᱢᱚᱱᱮᱭᱟᱱ ᱟᱛᱮᱫ ᱩᱱᱠᱩᱣᱟᱜ ᱡᱤᱭᱚᱱ ᱨᱮ ᱥᱮ ᱩᱱᱠᱩᱣᱟᱜ ᱡᱟᱦᱟᱸ ᱢᱚᱱᱮᱨᱮ ᱚᱱᱠᱟᱱᱟᱜ ᱩᱫᱽᱫᱮᱥᱥᱚ ᱟᱞᱟᱫᱟ ᱫᱟᱲᱮᱭᱟᱜᱼᱟ᱾ ᱚᱱᱟ ᱞᱮᱠᱟᱛᱮ ᱱᱚᱰᱮ ᱴᱷᱤᱠ ᱚᱱᱠᱟᱱᱟᱜ ᱢᱤᱫᱴᱟᱝ ᱢᱤᱞ ᱠᱤᱱᱛᱩ ᱱᱚᱰᱮ ᱧᱮᱞᱚᱜ ᱠᱟᱱᱟ᱾ ᱦᱮᱸ, ᱛᱟᱨᱯᱚᱨᱮ ᱱᱚᱰᱮ ᱞᱟᱹᱭᱫᱟᱭ, ᱡᱟᱦᱟᱸ ᱫᱚ ᱯᱚᱛᱟᱢ ᱮᱵᱚᱝ ᱯᱤᱭᱳᱣᱟᱜ ᱨᱟᱜ ᱪᱤᱠᱟᱹ ᱡᱩᱰᱟᱹᱥᱤ ᱜᱮᱭᱟ, ᱡᱟᱦᱟᱸ ᱫᱚ ᱟᱵᱚ ᱵᱚᱱ ᱟᱸᱡᱚᱢᱟ ᱠᱚᱠᱟ, ᱯᱚᱛᱟᱢᱟᱜ ᱡᱟᱦᱟᱸ ᱨᱟᱜ ᱠᱟᱱᱟ, ᱦᱮᱸ, ᱚᱱᱟ ᱫᱚ ᱡᱩᱨᱤᱯᱟᱹᱨᱤ ᱢᱩᱫᱽᱨᱮ ᱡᱟᱦᱟᱸ ᱚᱱᱠᱟᱱᱟᱜ ᱥᱟᱹᱜᱟᱹᱭ ᱨᱮᱱᱟᱜ ᱢᱤᱫᱴᱟᱝ ᱡᱟᱦᱟᱸ ᱥᱚᱢᱯᱚᱨᱠᱚ, ᱨᱟᱜ ᱯᱚᱛᱟᱢ ᱨᱟᱜ ᱪᱟᱞᱟᱛᱮ ᱢᱤᱫᱴᱟᱝ ᱚᱱᱮ ᱚᱱᱠᱟ ᱢᱤᱫᱴᱟᱝ ᱡᱩᱰᱟᱹᱥᱤ ᱵᱩᱡᱷᱟᱹᱜᱼᱟ᱾ ᱦᱮᱸ, ᱯᱤᱭᱳ ᱪᱮᱬᱮ ᱨᱟᱜ ᱞᱮᱠᱷᱟᱱ ᱢᱤᱫᱴᱟᱝ ᱡᱟᱦᱟᱸ ᱟᱵᱚ ᱵᱟᱨᱛᱟ ᱥᱮ ᱥᱟᱸᱫᱮᱥ ᱞᱮᱠᱟᱛᱮ ᱵᱚᱱ ᱧᱟᱢ ᱫᱟᱲᱮᱭᱟᱜ ᱠᱟᱱᱟ ᱥᱮ ᱵᱚᱱ ᱵᱩᱡᱷᱟᱹᱣ ᱫᱟᱲᱮᱭᱟᱜ ᱠᱟᱱᱟ ᱢᱚᱱᱮᱨᱮ᱾ ᱦᱮᱸ, ᱡᱟᱦᱟᱸ ᱯᱤᱭᱳ ᱪᱮᱬᱮᱭᱟᱜ ᱨᱟᱜ ᱟᱨ ᱯᱚᱛᱟᱢ ᱪᱮᱬᱮᱭᱟᱜ ᱨᱟᱜ ᱛᱮ᱾ ᱠᱤᱱᱛᱩ ᱱᱚᱰᱮ ᱡᱟᱦᱟᱸ ᱞᱟᱹᱭᱫᱟᱭ ᱡᱤᱦᱩ ᱛᱩᱫᱮ ᱨᱟᱜ ᱫᱚ ᱪᱟᱜ ᱩᱫᱟᱹᱥᱤ, ᱠᱤᱱᱛᱩ ᱩᱱᱠᱩᱱᱟᱜ ᱨᱟᱜ ᱟᱸᱡᱚᱢ ᱞᱮᱠᱷᱟᱱ ᱡᱟᱦᱟᱸ ᱫᱚ ᱢᱤᱫᱴᱟᱝ ᱩᱱᱠᱩᱣᱟᱜ ᱨᱟᱜ ᱨᱮ ᱢᱤᱫᱴᱟᱝ ᱚᱱᱠᱟᱱᱟᱜ ᱟᱹᱱᱟᱹᱭᱠᱟᱹᱣ ᱥᱮ ᱵᱷᱟᱵᱽ ᱥᱚᱫᱚᱨᱚᱜᱼᱟ, ᱡᱟᱦᱟᱸ ᱫᱚ ᱩᱫᱟᱹᱥᱤ ᱢᱮᱱᱫᱚ ᱦᱚᱛᱟᱥ ᱮᱵᱚᱝ ᱚᱱᱮ ᱚᱱᱠᱟᱱᱟᱜ ᱢᱤᱫᱴᱟᱝ ᱫᱩᱠ ᱟᱱᱟᱜ ᱪᱤᱛᱟᱹᱨ ᱪᱤᱠᱟᱹ ᱜᱮᱢᱮᱨᱮᱫ ᱞᱮᱠᱟ ᱥᱮ ᱩᱱᱠᱩᱣᱟᱜ ᱨᱟᱜ ᱛᱟᱞᱟᱛᱮ ᱠᱤᱱᱛᱩ ᱱᱚᱣᱟ ᱫᱷᱟᱹᱨᱛᱤ ᱨᱮᱱᱟᱜ ᱡᱟᱦᱟᱸ ᱚᱵᱚᱥᱛᱷᱟ, ᱡᱟᱦᱟᱸ ᱫᱚᱵᱚᱱ ᱧᱮᱞᱮᱫ ᱠᱟᱱᱟ ᱡᱮ ᱥᱤᱛᱩᱝ ᱫᱤᱱ ᱡᱟᱦᱟᱸ ᱛᱩᱫᱮ ᱠᱚ ᱨᱟᱜ ᱮᱫ ᱠᱟᱱ, ᱡᱟ ᱜᱚᱸᱥᱟᱭ ᱫᱮᱥ ᱪᱚᱢ ᱟᱹᱪᱩᱨᱮᱱ ᱫᱤᱥᱚᱢ ᱪᱚ ᱵᱤᱦᱩᱨᱮᱱ, ᱡᱟᱦᱟᱸ ᱫᱚ ᱟᱵᱚᱣᱟᱜ ᱡᱟᱦᱟᱸ ᱦᱚᱲ ᱥᱮᱨᱮᱧ ᱢᱮᱱᱟᱜ ᱟᱠᱟᱫᱟ, ᱵᱟᱦᱟ ᱵᱚᱸᱜᱟ ᱥᱮ ᱢᱟᱜ ᱢᱚᱬᱮ ᱚᱠᱛᱚ ᱡᱟᱦᱟᱸ ᱵᱚᱱ ᱥᱮᱨᱮᱧᱮᱫ ᱠᱟᱱᱟ᱾ ᱴᱷᱤᱠ ᱚᱱᱠᱟ ᱜᱮ ᱪᱩᱫᱤᱭᱟᱜ ᱨᱟᱜ, ᱡᱟᱦᱟᱸ ᱫᱚ ᱱᱚᱰᱮ ᱢᱤᱫᱴᱟᱝ ᱪᱮᱫ ᱧᱮᱞᱚᱜ ᱠᱟᱱᱟ, ᱫᱮ ᱩᱫᱟᱹᱥᱤ ᱮᱵᱚᱝ ᱦᱚᱛᱟᱥ, ᱮᱵᱚᱝ ᱱᱚᱣᱟ ᱡᱟᱦᱟᱸ ᱢᱤᱫᱴᱟᱝ ᱫᱷᱟᱹᱨᱛᱤ ᱨᱮᱱᱟᱜ ᱯᱚᱨᱤᱵᱚᱨᱛᱚᱱ ᱥᱮ ᱟᱹᱨᱩ ᱯᱷᱮᱨᱟᱣ ᱨᱮᱱᱟᱜ ᱪᱤᱛᱟᱹᱨ ᱠᱤᱱᱛᱩ ᱛᱩᱫᱤᱭᱟᱜ ᱨᱟᱜ ᱪᱟᱞᱟᱛᱮ ᱵᱟᱰᱟᱭ ᱧᱟᱢᱚᱜᱼᱟ, ᱥᱮ ᱚᱱᱠᱟᱱᱟᱜ ᱵᱷᱟᱵᱽ ᱥᱮ ᱥᱚᱫᱚᱨ ᱠᱟᱱᱟ ᱡᱮ ᱟᱨ ᱢᱚᱱᱮ ᱚᱱᱛᱚᱨ ᱪᱟ ᱡᱤᱣᱤ ᱢᱟ ᱛᱟᱨ ᱨᱮ ᱵᱟᱡᱟᱜ ᱪᱤᱠᱟᱹᱛᱮ, ᱢᱚᱱᱮ ᱚᱱᱛᱚᱨ ᱪᱟᱜ ᱫᱩᱠᱮ ᱵᱩᱠᱮ᱾ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱚᱱᱠᱟᱱᱟᱜ ᱡᱟᱦᱟᱸ ᱡᱤᱣᱤ ᱨᱮᱦᱚᱸ ᱠᱤᱱᱛᱩ ᱡᱩᱫᱤ ᱚᱱᱠᱟ ᱛᱩᱫᱮ ᱟᱨ ᱪᱮᱬᱮᱭᱟᱜ ᱨᱟᱜ ᱞᱮᱠᱟᱛᱮ ᱡᱩᱫᱤ ᱡᱟᱦᱟᱸ ᱵᱚᱱ ᱧᱮᱞᱮᱫ ᱠᱟᱱᱟ ᱱᱤᱥᱟᱹᱱᱟ ᱞᱮᱠᱟᱛᱮ, ᱡᱮ ᱢᱟᱹᱱᱢᱤ ᱠᱚᱣᱟᱜ ᱡᱤᱣᱤ ᱨᱮᱦᱚᱸ ᱠᱤᱱᱛᱩ ᱡᱮ ᱪᱤᱠᱟᱹᱜᱼᱟ ᱡᱮ ᱢᱚᱱᱮᱨᱮ ᱚᱱᱛᱚᱨ ᱨᱮ ᱚᱱᱠᱟᱱᱟᱜ ᱨᱟᱜ ᱟᱸᱡᱚᱢ ᱞᱮᱠᱷᱟᱱ ᱡᱟᱛᱮ ᱵᱚᱛᱚᱨ ᱥᱮ ᱚᱱᱠᱟᱱᱟᱜ ᱟᱹᱱᱟᱹᱭᱠᱟᱹᱣ ᱪᱤᱠᱟᱹᱜᱼᱟ, ᱢᱟᱹᱱᱢᱤ ᱚᱱᱛᱚᱨ ᱨᱮ ᱡᱟᱱᱟᱢᱚᱜᱼᱟ᱾ ᱦᱮᱸ, ᱟᱨ ᱚᱱᱟ ᱞᱮᱠᱟᱛᱮ ᱚᱱᱛᱚᱨ ᱪᱤᱠᱟᱹᱜᱼᱟ, ᱟᱹᱠᱩᱞ ᱯᱟᱹᱠᱩᱞ ᱥᱮ ᱚᱱᱠᱟ ᱵᱚᱛᱚᱨ ᱡᱟᱦᱟᱸ ᱫᱚ ᱟᱹᱭᱠᱟᱹᱣ ᱨᱮᱱᱟᱜ ᱠᱟᱛᱷᱟ ᱱᱚᱰᱮ ᱞᱟᱹᱭᱮᱫ ᱠᱟᱱᱟᱭ᱾ ᱛᱟᱯᱚᱨᱮ 4 ᱱᱟᱢᱵᱟᱨ ᱛᱷᱟᱨ ᱨᱮ ᱞᱟᱹᱭ ᱫᱟᱭ, ᱡᱟᱱᱟᱢ ᱜᱩᱡᱩᱜ ᱥᱟᱹᱨᱤ ᱪᱮᱛᱮ ᱱᱟᱹᱲᱤ, ᱚᱠᱚᱭ ᱠᱟᱹᱨᱤᱜᱚᱞ ᱵᱩᱡᱷᱟᱹᱣ ᱵᱷᱟᱹᱨᱤ᱾ ᱦᱮᱸ, ᱱᱚᱡᱚᱨ ᱨᱮ ᱥᱤᱨᱡᱚᱱ ᱵᱩᱡᱷᱟᱹᱣ ᱵᱟᱦᱮᱨ ᱨᱮ ᱥᱮ ᱡᱮ ᱪᱟᱞᱟᱣᱮᱫ ᱛᱚᱠᱚᱭ ᱛᱷᱟᱨᱮ ᱛᱷᱟᱨᱮ᱾ ᱛᱚ ᱱᱚᱣᱟ ᱡᱟᱦᱟᱸ ᱢᱤᱫᱴᱟᱝ ᱪᱮᱫ ᱞᱟᱹᱭᱮᱫ ᱠᱟᱱᱟ, ᱡᱟᱱᱟᱢ ᱜᱩᱡᱩᱜ ᱥᱟᱹᱨᱤ ᱪᱮᱛᱮ, ᱱᱚᱣᱟ ᱫᱚ ᱠᱤᱱᱛᱩ ᱡᱟᱦᱟᱸ ᱫᱚ ᱢᱤᱫᱴᱟᱝ ᱯᱨᱚᱠᱨᱤᱛᱤ ᱞᱮᱠᱟᱛᱮ ᱥᱮ ᱥᱤᱨᱡᱚᱱᱤᱭᱟᱹ ᱢᱤᱫᱴᱟᱝ ᱛᱚᱯᱚᱞ ᱥᱩᱛᱟᱹᱢ ᱛᱮ ᱛᱚᱞ ᱢᱤᱫ ᱠᱟᱱᱟ, ᱡᱮ ᱚᱠᱛᱚ ᱱᱟᱹᱯᱤᱛ ᱚᱱᱟ ᱫᱚ ᱥᱟᱱᱟᱢ ᱡᱤᱭᱟᱹᱞᱤ ᱴᱷᱮᱱ ᱜᱮ ᱱᱚᱣᱟ ᱫᱚ ᱪᱤᱠᱟᱹᱜᱼᱟ, ᱧᱮᱞ ᱧᱟᱢᱚᱜᱼᱟ᱾ ᱥᱮ ᱚᱱᱟ ᱫᱚ ᱠᱤᱱᱛᱩ ᱚᱠᱚᱭ ᱠᱟᱹᱨᱤᱜᱚᱞ, ᱢᱮᱱᱫᱚ ᱚᱠᱚᱭ ᱡᱟᱦᱟᱸᱭ ᱫᱚ ᱢᱮᱱᱫᱚ ᱥᱤᱨᱡᱚᱱ ᱫᱟᱛᱟ ᱥᱮ ᱥᱨᱤᱥᱴᱤᱭᱟᱜ ᱡᱟᱦᱟᱸ ᱠᱟᱛᱷᱟ ᱱᱚᱰᱮᱭ ᱞᱟᱹᱭᱮᱫ ᱠᱟᱱᱟ, ᱦᱮᱸᱥᱮ᱾ ᱵᱩᱡᱷᱟᱹᱣᱟᱭ ᱵᱷᱟᱹᱨᱤ, ᱡᱟᱦᱟᱸ ᱫᱚ ᱠᱤᱱᱛᱩ ᱜᱟᱹᱦᱤᱨ ᱥᱮᱫ ᱛᱮᱵᱚᱱ ᱩᱭᱦᱟᱹᱨ ᱞᱮᱠᱷᱟᱱ ᱱᱚᱣᱟ ᱫᱚ ᱡᱟᱱᱟᱢ ᱟᱨ ᱜᱩᱡᱩᱜ ᱫᱚ ᱠᱤᱱᱛᱩ ᱥᱟᱱᱟᱢ ᱡᱤᱭᱟᱹᱞᱤ ᱥᱮ ᱢᱟᱹᱱᱢᱤ ᱠᱚᱴᱷᱮᱱ ᱠᱤᱱᱛᱩ ᱱᱚᱣᱟ ᱫᱚ ᱦᱩᱭᱩᱜᱼᱟ ᱮᱵᱚᱝ ᱩᱱᱠᱩᱣᱟᱜ ᱡᱤᱭᱚᱱ ᱨᱮ ᱱᱚᱝᱠᱟᱱᱟᱜ ᱦᱤᱡᱩᱜᱼᱟ᱾ ᱥᱤᱨᱡᱚᱱ ᱨᱮ ᱵᱩᱡᱷᱟᱹᱣ ᱵᱟᱦᱮᱨ ᱪᱟᱞᱟᱣᱮᱫ ᱛᱚᱠᱚᱭ ᱛᱷᱟᱨᱮ ᱛᱷᱟᱨᱮ᱾ ᱱᱚᱣᱟ ᱡᱟᱦᱟᱸ ᱢᱤᱫᱴᱟᱝ ᱥᱤᱥᱴᱮᱢ ᱥᱮ ᱥᱤᱨᱡᱚᱱᱤᱭᱟᱜ ᱡᱟᱦᱟᱸ ᱥᱤᱠᱲᱤ ᱛᱚᱞ ᱛᱮ ᱢᱮᱱᱟᱜ ᱟᱠᱟᱫᱟ ᱥᱤᱥᱴᱮᱢ, ᱥᱮ ᱡᱟᱦᱟᱸ ᱞᱮᱠᱟ ᱦᱩᱭᱩᱜ ᱠᱟᱱᱟ ᱮᱵᱚᱝ ᱦᱩᱭ ᱟᱠᱟᱫ ᱜᱮ ᱛᱟᱦᱮᱱᱟ, ᱱᱚᱣᱟ ᱫᱚ ᱠᱤᱱᱛᱩ ᱚᱠᱚᱭ ᱦᱚᱸ ᱵᱟᱭ ᱯᱟᱞᱴᱟᱣ ᱟᱠᱟᱫᱟ᱾ ᱱᱚᱣᱟ ᱫᱚ ᱠᱤᱱᱛᱩ ᱱᱤᱭᱚᱢ ᱞᱮᱠᱟ ᱛᱮᱜᱮ ᱛᱚᱞ ᱨᱤᱦᱤᱴ ᱠᱟᱛᱮᱫ ᱢᱮᱱᱟᱜ ᱟᱠᱟᱫᱟ᱾ ᱦᱮᱸ, ᱤᱱᱟᱹ ᱯᱚᱨᱮ ᱡᱟᱦᱟᱸ ᱢᱮᱱᱟᱜ ᱟᱠᱟᱫᱟ, ᱞᱟᱹᱭᱫᱟᱭ, ᱨᱮᱸᱜᱮᱡ ᱛᱮᱛᱟᱝ ᱵᱟᱝ ᱪᱮᱠᱟ ᱦᱩᱭᱮᱱ, ᱛᱚᱠᱟ ᱠᱷᱚᱱ ᱫᱩᱞᱟᱹᱲ ᱱᱩᱭᱦᱟᱹᱨ ᱦᱮᱡ ᱮᱱ, ᱵᱷᱚᱭᱚᱱᱚᱜ ᱢᱚᱱ ᱫᱩᱠ ᱡᱤᱣᱤ ᱦᱤᱨᱫᱟᱱ, ᱚᱠᱟ ᱡᱷᱟᱨᱱᱟ ᱠᱷᱚᱱ ᱵᱷᱩᱵᱩᱠᱚᱜ ᱠᱟᱱ ᱦᱚᱸ᱾ ᱛᱟᱦᱞᱮ ᱱᱚᱝᱠᱟᱱᱟᱜ ᱡᱟᱦᱟᱸᱭ ᱞᱟᱹᱭᱮᱫ ᱠᱟᱱᱟ, ᱨᱮᱸᱜᱮᱡ ᱛᱮᱛᱟᱝ ᱪᱤᱠᱟᱹᱛᱮ ᱟᱨᱚ ᱡᱟᱱᱟᱢᱚᱜ ᱠᱟᱱᱟ ᱢᱟᱹᱱᱢᱤ ᱠᱚᱴᱷᱮᱱ, ᱥᱮ ᱚᱠᱟ ᱠᱷᱚᱱ ᱫᱩᱞᱟᱹᱲ ᱦᱚᱸ ᱠᱤᱱᱛᱩ ᱪᱤᱠᱟᱹᱜ ᱠᱟᱱᱟ, ᱚᱱᱠᱟᱱᱟᱜ ᱩᱭᱦᱟᱹᱨ ᱵᱷᱟᱵᱽᱱᱟ ᱦᱤᱡᱩᱜ ᱠᱟᱱᱟ᱾ ᱟᱨ ᱵᱷᱚᱭᱚᱱᱚᱜ ᱢᱚᱱ ᱫᱩᱠ ᱡᱤᱣᱤ ᱦᱤᱨᱫᱟᱹᱱ, ᱟᱨ ᱚᱱᱠᱟᱱᱟᱜ ᱢᱚᱱ ᱫᱩᱠ ᱥᱮ ᱚᱱᱠᱟᱱᱟᱜ ᱪᱮᱫᱟᱜ ᱫᱩᱠ ᱫᱟᱸᱫᱮ ᱥᱮ ᱫᱩᱠ ᱠᱚ ᱪᱤᱠᱟᱹ ᱦᱤᱡᱩᱜ ᱠᱟᱱᱟ᱾ ᱦᱮᱸ, ᱡᱟᱦᱟᱸ ᱫᱚ ᱦᱩᱭᱩᱜ ᱠᱟᱱᱟ ᱚᱠᱟ ᱡᱷᱟᱨᱱᱟ ᱠᱷᱚᱱ ᱵᱷᱩᱜᱟᱹᱜ ᱠᱟᱱᱟ, ᱢᱮᱱᱫᱚ ᱡᱷᱟᱨᱱᱟ ᱥᱟᱶᱛᱮ ᱱᱚᱰᱮ ᱛᱩᱞᱚᱱᱟ ᱠᱟᱛᱮ ᱞᱟᱹᱭᱮᱫ ᱠᱟᱱᱟ᱾ ᱟᱫᱚ ᱚᱱᱟ ᱠᱚᱫᱚ ᱚᱠᱟ ᱠᱷᱚᱱᱟᱜ ᱥᱮᱛᱮᱧ ᱩᱰᱩᱝᱚᱜ ᱠᱟᱱᱟ, ᱡᱟᱦᱟᱸ ᱫᱚ ᱡᱷᱟᱨᱱᱟ ᱫᱟᱜ ᱞᱮᱠᱟ᱾ ᱡᱷᱟᱨᱱᱟ ᱫᱟᱜ ᱦᱚᱸ ᱡᱚᱠᱷᱚᱱ ᱪᱤᱠᱟᱹᱜᱼᱟ, ᱢᱤᱫ ᱚᱠᱛᱚ ᱟᱹᱰᱤ ᱢᱚᱡᱽ ᱛᱮ ᱠᱤᱱᱛᱩ ᱡᱟᱦᱟᱸ ᱫᱚ ᱡᱷᱟᱨᱱᱟ ᱠᱷᱚᱱ ᱫᱟᱜ ᱪᱤᱠᱟᱹᱜᱼᱟ, ᱫᱟᱜ ᱞᱤᱸᱜᱤᱱᱟ᱾ ᱴᱷᱤᱠ ᱚᱱᱠᱟᱜᱮ ᱢᱟᱹᱱᱢᱤᱭᱟᱜ ᱡᱤᱭᱚᱱ ᱨᱮᱦᱚᱸ ᱢᱤᱫ ᱚᱠᱛᱚ ᱚᱠᱛᱚ ᱪᱤᱠᱟᱹᱜ ᱠᱟᱱᱟ ᱡᱮ ᱫᱩᱠ ᱥᱩᱠ ᱮᱵᱚᱝ ᱨᱟᱹᱥᱠᱟᱹ ᱨᱚᱢᱚᱡᱽ ᱮᱵᱚᱝ ᱪᱤᱠᱟᱹᱜᱼᱟ, ᱚᱠᱛᱚ ᱱᱟᱹᱯᱤᱛ ᱡᱟᱦᱟᱸ ᱫᱚ ᱢᱟᱹᱱᱢᱤᱭᱟᱜ ᱡᱤᱭᱚᱱ ᱨᱮ ᱦᱤᱡᱩᱜᱼᱟ᱾ ᱟᱨ ᱚᱱᱟ ᱞᱮᱠᱟ ᱛᱮᱜᱮ ᱚᱱᱟ ᱦᱚᱸ ᱠᱤᱱᱛᱩ ᱟᱨᱚ ᱚᱠᱛᱚ ᱱᱟᱹᱯᱤᱛ ᱠᱤᱱᱛᱩ ᱚᱱᱟ ᱦᱚᱸ ᱠᱤᱱᱛᱩ ᱵᱟᱝ ᱛᱟᱦᱮᱱᱟ ᱮᱵᱚᱝ ᱟᱨᱚ ᱦᱤᱡᱩᱜ ᱥᱮᱱᱚᱜ ᱞᱮᱠᱟᱜᱮ ᱛᱟᱦᱮᱱᱟ᱾ ᱛᱟᱨᱯᱚᱨᱮ ᱥᱤᱨᱡᱚᱱ ᱨᱮᱭᱟᱜ ᱡᱟᱦᱟᱸ ᱵᱷᱩᱵᱩᱜᱚᱜ ᱥᱟᱹᱨᱤ ᱱᱤᱨᱟᱹ, ᱠᱟᱹᱨᱤᱜᱚᱞ ᱪᱮᱫ ᱟᱢ ᱡᱟᱱᱟᱢᱚᱜ ᱟᱢ ᱮᱨᱟ, ᱟᱢ ᱜᱮ ᱞᱟᱹᱜᱤᱫ ᱪᱮᱫ ᱱᱟᱢ ᱜᱮ ᱱᱮᱲᱚᱝ, ᱦᱟᱡᱟᱨ ᱥᱤᱨᱡᱚᱱ ᱥᱚᱲᱚᱢ ᱥᱚᱦᱟᱜ᱾ ᱦᱮᱸ, ᱱᱚᱰᱮ ᱫᱚ ᱠᱟᱹᱨᱤᱜᱚᱨ ᱡᱟᱦᱟᱸᱭ ᱠᱟᱱᱟᱭ, ᱵᱟᱝ ᱥᱮ ᱥᱤᱨᱡᱚᱱᱤᱡ ᱥᱮ ᱥᱨᱤᱥᱴᱤ ᱫᱟᱛᱟ ᱡᱟᱦᱟᱸᱭ ᱠᱟᱱᱟᱭ, ᱩᱱᱤ ᱤᱫᱤ ᱠᱟᱛᱮ ᱱᱚᱰᱮ ᱞᱟᱹᱭᱮᱫ ᱠᱟᱱᱟᱭ ᱡᱮ ᱟᱢ ᱜᱮ ᱥᱟᱹᱨᱤ ᱠᱟᱱᱟᱢ᱾ ᱦᱮᱸ, ᱟᱢᱟᱜ ᱡᱟᱦᱟᱸ ᱱᱚᱣᱟ ᱠᱟᱹᱢᱤ ᱠᱟᱨᱫᱷᱟᱹᱱᱤ, ᱦᱮᱸ, ᱟᱢᱟᱜ ᱪᱮᱫ ᱡᱚᱱᱚᱢᱤᱡ ᱥᱮ ᱡᱟᱱᱟᱢ ᱫᱟᱛᱟ ᱠᱟᱱᱟᱢ, ᱥᱮ ᱟᱢᱜᱮᱢ ᱡᱟᱱᱟᱢ ᱠᱚᱣᱟ, ᱟᱨ ᱟᱢᱜᱮ ᱡᱟᱦᱟᱸ ᱫᱚ ᱫᱩᱠ ᱦᱟᱨᱠᱮᱛ, ᱨᱟᱹᱥᱠᱟᱹ ᱞᱟᱸᱫᱟ ᱥᱮ ᱱᱚᱝᱠᱟᱱᱟᱜ ᱥᱟᱱᱟᱢᱟᱜ ᱜᱮ ᱪᱤᱠᱟᱹ ᱦᱟᱡᱟᱨ ᱥᱤᱨᱡᱚᱱ ᱥᱚᱲᱚᱢ ᱥᱚᱦᱟᱜ, ᱟᱢᱟᱜ ᱡᱟᱦᱟᱸ ᱫᱩᱞᱟᱹᱲ ᱥᱟᱱᱟᱢᱟᱜ ᱜᱮ ᱚᱱᱠᱟᱜᱮ ᱚᱠᱛᱚ ᱱᱟᱹᱯᱤᱛ ᱥᱟᱱᱟᱢ ᱠᱚᱴᱷᱮᱱ ᱪᱤᱠᱟᱹᱭᱟᱢ, ᱟᱲᱛᱤᱭᱟᱢ᱾ ᱵᱷᱩᱵᱩᱜᱚᱜ ᱪᱮᱫ ᱟᱢᱜᱮ ᱥᱤᱨᱡᱚᱱ ᱟᱢ, ᱞᱤᱞᱟᱹ ᱵᱩᱡᱷᱟᱹᱣ ᱵᱷᱟᱨ, ᱠᱷᱮᱞᱳᱰ ᱟᱹᱰᱤᱢ ᱜᱷᱟᱱᱮ ᱮᱸᱜᱟ ᱟᱯᱟ ᱵᱚᱭᱦᱟ ᱜᱟᱛᱮ, ᱡᱚᱛᱚ ᱡᱩᱫᱟᱹ ᱛᱤᱥ ᱦᱩᱭᱮᱱ ᱱᱟᱢ ᱨᱮ᱾ ᱦᱮᱸ, ᱛᱚ ᱱᱚᱰᱮ ᱦᱩᱭᱩᱜ ᱠᱟᱱᱟ ᱡᱷᱚᱛᱚ ᱠᱚᱴᱷᱮᱱ ᱠᱷᱚᱱ ᱡᱟᱦᱟᱸ ᱫᱟᱜ ᱞᱤᱸᱡᱤ ᱡᱷᱟᱨᱱᱟ ᱫᱟᱜ ᱞᱮᱠᱟ ᱪᱤᱠᱟᱹᱜ ᱠᱟᱱᱟ, ᱡᱮ ᱟᱢᱜᱮ ᱥᱤᱨᱡᱚᱱᱤᱭᱟᱹ ᱠᱟᱱᱟᱢ, ᱟᱢᱜᱮ ᱪᱤᱠᱟᱹ ᱚᱱᱠᱟᱱᱟᱜ ᱞᱤᱞᱟᱹ ᱥᱮ ᱠᱟᱹᱨᱤᱜᱚᱞ ᱥᱮ ᱠᱷᱮᱞᱳᱰ ᱛᱮᱢ ᱠᱷᱮᱞᱳᱰᱮᱫ ᱠᱟᱱᱟ, ᱥᱮ ᱢᱟᱹᱱᱢᱤ ᱠᱚ ᱛᱟᱞᱟᱨᱮ ᱥᱮ ᱢᱟᱹᱱᱢᱤ ᱠᱚᱢ ᱠᱷᱮᱞᱳᱰ ᱦᱚᱪᱚᱭᱮᱫ ᱠᱚᱣᱟ ᱱᱚᱣᱟ ᱫᱷᱟᱹᱨᱛᱤ ᱯᱩᱨᱤ ᱨᱮ, ᱡᱮ ᱜᱷᱟᱱᱮ ᱟᱢ ᱫᱚ ᱢᱤᱫᱴᱟᱝ ᱮᱸᱜᱟᱛ ᱨᱩᱯ ᱛᱮ, ᱜᱷᱟᱱᱮ ᱟᱢ ᱫᱚ ᱢᱤᱫᱴᱟᱝ ᱟᱯᱟᱛ ᱨᱩᱯ ᱛᱮ ᱥᱮ ᱜᱟᱛᱮ ᱨᱩᱯ ᱛᱮ, ᱡᱩᱫᱟᱹ ᱛᱤᱧᱟᱢ ᱦᱩᱭᱮᱱ ᱟᱢ ᱨᱮ᱾ ᱛᱚ ᱱᱩᱠᱩ ᱠᱚ ᱢᱤᱫᱴᱟᱝ, ᱱᱩᱠᱩ ᱠᱚ ᱢᱩᱫᱽᱨᱮ ᱫᱷᱟᱹᱨᱛᱤ ᱨᱮ ᱡᱟᱦᱟᱸ ᱫᱚ ᱢᱤᱫᱴᱟᱝ ᱢᱟᱹᱱᱢᱤᱭᱟᱜ ᱥᱟᱹᱜᱟᱹᱭᱮᱢ ᱡᱚᱲᱟᱣᱮᱫ ᱠᱟᱱᱟ, ᱚᱱᱠᱟ ᱞᱮᱠᱟᱛᱮ ᱟᱨᱦᱚᱸ ᱠᱤᱱᱛᱩ ᱜᱷᱟᱱᱮ ᱜᱮ ᱠᱤᱱᱛᱩ ᱪᱤᱠᱟᱹᱭᱮᱫ ᱠᱟᱱᱟ, ᱩᱱᱠᱩ ᱠᱷᱚᱱᱮᱢ ᱪᱤᱠᱟᱹᱭᱮᱫ ᱠᱟᱱᱟ, ᱡᱩᱫᱟᱹᱭᱮᱫ ᱠᱚᱣᱟ, ᱢᱮᱱᱫᱚ ᱟᱞᱟᱫᱟᱭᱮᱫ ᱠᱚᱣᱟᱢ᱾ ᱡᱟᱦᱟᱸ ᱫᱚ ᱢᱟᱹᱱᱢᱤᱭᱟᱜ ᱡᱤᱭᱚᱱ ᱨᱮ ᱡᱟᱦᱟᱸ ᱫᱚ ᱛᱤᱱ ᱫᱤᱱ ᱟᱵᱚ ᱵᱟᱧᱪᱟᱣ ᱵᱚᱱ ᱛᱟᱦᱮᱱᱟ ᱢᱤᱫᱴᱟᱝ ᱜᱷᱟᱨᱚᱸᱡᱽ ᱨᱮ, ᱜᱷᱟᱨᱚᱸᱡᱽ ᱞᱮᱠᱟᱛᱮ ᱮᱵᱚᱝ ᱚᱱᱟ ᱜᱷᱟᱨᱚᱸᱡᱽ ᱨᱮᱱ ᱢᱤᱫᱴᱟᱝ ᱥᱚᱫᱚᱥᱥᱚ ᱞᱮᱠᱟᱛᱮ ᱥᱮ ᱚᱱᱟ ᱟᱛᱳ ᱨᱮᱱ ᱥᱮ ᱱᱚᱣᱟ ᱫᱤᱥᱚᱢ ᱨᱮᱱ ᱢᱤᱫᱴᱟᱝ ᱢᱟᱹᱱᱢᱤ ᱞᱮᱠᱟᱛᱮ ᱟᱢᱟᱜ ᱡᱟᱦᱟᱸ ᱟᱢᱟᱜ ᱠᱟᱹᱢᱤ ᱴᱚᱴᱷᱟ ᱥᱮ ᱛᱤᱱ ᱢᱟᱨᱟᱝ ᱯᱚᱨᱤᱥᱚᱨ ᱨᱮ ᱟᱢᱟᱜ ᱢᱮᱱᱟᱜ ᱟᱠᱟᱫ ᱢᱮᱭᱟ, ᱛᱚ ᱩᱱᱠᱩ ᱠᱚᱴᱷᱮᱱ ᱟᱢ ᱫᱚ ᱠᱤᱱᱛᱩ ᱢᱤᱫᱴᱟᱝ ᱪᱤᱠᱟᱹ, ᱢᱤᱫᱴᱟᱝ ᱢᱟᱭᱟ ᱥᱤᱠᱲᱤ ᱥᱮ ᱚᱱᱠᱟᱱᱟᱜ ᱥᱤᱠᱲᱤ ᱵᱟᱵᱚᱫ ᱛᱮᱢ ᱛᱚᱞ ᱜᱮᱢ ᱛᱟᱦᱮᱱᱟ, ᱡᱟᱦᱟᱸ ᱫᱚ, ᱦᱮᱸ, ᱢᱤᱫᱴᱟᱝ ᱥᱚᱢᱯᱚᱨᱠᱚ ᱞᱮᱠᱟᱛᱮ ᱱᱚᱰᱮ ᱡᱟᱦᱟᱸ ᱞᱮ ᱮᱸᱜᱟ ᱟᱯᱟ ᱵᱚᱭᱦᱟ ᱜᱟᱛᱮ, ᱦᱮᱸ, ᱠᱤᱱᱛᱩ ᱚᱠᱛᱚ ᱱᱟᱹᱯᱤᱛ ᱠᱤᱱᱛᱩ ᱩᱱᱠᱩ ᱴᱷᱮᱱ ᱠᱷᱚᱱ ᱟᱢ ᱡᱟᱦᱟᱸ ᱫᱚ ᱪᱤᱠᱟᱹᱜ ᱟᱢ ᱡᱮ ᱵᱟᱹᱭ ᱵᱟᱹᱭ ᱛᱮ ᱩᱱᱠᱩ ᱴᱷᱮᱱ ᱠᱷᱚᱱ ᱟᱢ ᱥᱟᱦᱟᱜ ᱦᱩᱭᱩᱜ ᱛᱟᱢᱟ, ᱦᱮᱸ, ᱮᱵᱚᱝ ᱡᱟᱦᱟᱸ ᱫᱚ ᱚᱱᱟ ᱫᱚ ᱢᱟᱭᱟ ᱥᱤᱠᱲᱤ ᱥᱮ ᱚᱱᱟ ᱫᱚ ᱥᱤᱨᱡᱚᱱᱤᱭᱟᱜ ᱡᱟᱦᱟᱸ ᱥᱤᱥᱴᱮᱢ ᱞᱮᱠᱟ ᱛᱮᱜᱮ, ᱦᱮᱸ, ᱜᱩᱡᱩᱜ ᱥᱮ ᱠᱟᱛᱷᱟ ᱡᱟᱦᱟᱸ ᱯᱳᱭᱞᱳ ᱵᱚᱱ ᱧᱮᱞ ᱠᱮᱫᱟ ᱮᱴᱟᱜ ᱛᱷᱟᱨ ᱨᱮ, ᱨᱮᱸᱜᱮᱡ ᱮᱢᱟᱞᱮᱢ, ᱛᱮᱛᱟᱝ ᱮᱢᱟᱞᱮᱢ, ᱟᱹᱭᱠᱟᱹᱣ ᱢᱟᱞᱮ, ᱥᱮᱸᱫᱽᱨᱟᱭ ᱢᱮ ᱟᱢ, ᱵᱮᱦᱟᱡᱽ ᱥᱟᱱᱛᱟᱣ ᱪᱟᱜ ᱮᱢ ᱱᱩᱠᱩ ᱱᱮᱱᱮᱡ ᱩᱠᱩ ᱯᱮᱲᱟ ᱦᱳ ᱱᱟᱢ ᱱᱩᱠᱩ ᱥᱮᱡ᱾ ᱱᱚᱰᱮ ᱡᱟᱦᱟᱸ ᱫᱚ ᱞᱟᱹᱭᱮᱫ ᱠᱟᱱᱟ ᱡᱮ ᱱᱩᱠᱩ ᱪᱮᱛᱟᱱ, ᱱᱩᱠᱩ ᱠᱚ ᱢᱩᱫᱽᱨᱮ ᱡᱟᱦᱟᱸ ᱞᱮᱠᱟᱱ ᱥᱟᱹᱜᱟᱹᱭ ᱥᱚᱢᱯᱚᱨᱠᱚ ᱡᱚᱲᱟᱣ ᱠᱟᱛᱮᱢ ᱛᱟᱦᱮᱱ ᱠᱟᱱᱟ, ᱮᱵᱚᱝ ᱱᱚᱰᱮ ᱦᱚᱸ ᱢᱤᱫᱴᱟᱝ ᱡᱟᱦᱟᱸ ᱫᱚ ᱞᱟᱹᱭ ᱫᱟᱜ ᱠᱟᱱᱟ ᱡᱮ ᱢᱟᱹᱱᱢᱤ ᱠᱚ ᱵᱤᱨᱩᱫᱽ ᱨᱮ ᱪᱤᱠᱟᱹᱭ ᱠᱟᱱᱟ, ᱥᱤᱨᱡᱚᱱᱤᱭᱟᱹ ᱪᱤᱠᱟᱹᱭᱮᱫ ᱠᱟᱱᱟᱭ, ᱡᱮ ᱡᱟᱦᱟᱸ ᱫᱚ ᱨᱮᱸᱜᱮᱡ, ᱢᱤᱫ ᱚᱠᱛᱚ ᱨᱮᱸᱜᱮᱡ ᱮᱢᱟ ᱠᱚ ᱠᱟᱱᱟᱭ, ᱛᱮᱛᱟᱝ, ᱦᱮᱸ, ᱟᱹᱭᱠᱟᱹᱣ ᱢᱟᱞᱮ᱾ ᱛᱚ ᱚᱱᱠᱟᱱᱟᱜ ᱡᱟᱦᱟᱸ ᱫᱚ ᱢᱤᱫᱴᱟᱝ ᱥᱤᱨᱡᱚᱱᱤᱭᱟᱹ ᱥᱨᱤᱥᱴᱤ ᱠᱟᱱᱟ ᱡᱮ ᱚᱠᱟ ᱥᱚᱢᱚᱭ ᱚᱵᱷᱟᱵᱽ, ᱦᱮᱸ, ᱚᱠᱟ ᱥᱚᱢᱚᱭ ᱨᱟᱹᱥᱠᱟᱹ, ᱚᱠᱟ ᱥᱚᱢᱚᱭ ᱯᱮᱨᱮᱡ ᱯᱩᱨᱚᱱ, ᱦᱮᱸ, ᱚᱱᱟ ᱠᱚᱫᱚ ᱠᱤᱱᱛᱩ ᱥᱮᱸᱫᱽᱨᱟᱭ ᱢᱮ ᱟᱢ, ᱢᱮᱱᱫᱚ ᱥᱤᱨᱡᱚᱱᱤᱭᱟᱹ ᱴᱷᱮᱱ ᱠᱤᱱᱛᱩ ᱟᱵᱚ ᱚᱱᱟ ᱠᱚ ᱪᱤᱠᱟᱹ ᱦᱩᱭᱩᱜ ᱠᱟᱱᱟ, ᱛᱚᱞᱟᱥ ᱦᱩᱭᱩᱜ ᱛᱟᱵᱚᱱᱟ ᱮᱵᱚᱝ ᱥᱮᱸᱫᱽᱨᱟ ᱦᱩᱭᱩᱜ ᱛᱟᱵᱚᱱᱟ, ᱡᱟᱦᱟᱸ ᱫᱚ ᱠᱷᱚᱡᱽ ᱛᱚᱞᱟᱥ ᱦᱩᱭᱩᱜ ᱛᱟᱵᱚᱱᱟ, ᱵᱮᱡᱷᱟᱣ ᱥᱟᱱᱛᱟᱣ ᱪᱟᱜ ᱟᱢ ᱱᱚᱝᱠᱟᱢ ᱱᱮᱱᱮᱡ᱾ ᱡᱟᱦᱟᱸ ᱫᱚ ᱦᱩᱭᱩᱜ ᱠᱟᱱᱟ, ᱡᱟᱦᱟᱸ ᱫᱚ ᱡᱮ ᱥᱤᱨᱡᱚᱱᱤᱭᱟᱹ ᱪᱮᱫᱟᱜ ᱚᱱᱠᱟ ᱢᱟᱹᱱᱢᱤ ᱠᱚᱣᱟᱜ ᱡᱤᱭᱚᱱ ᱨᱮ ᱚᱱᱠᱟᱱᱟᱜ ᱡᱟᱦᱟᱸ ᱪᱮᱫᱟᱜ ᱮ ᱠᱷᱮᱞᱳᱰᱮᱫ ᱠᱟᱱᱟ ᱥᱮ ᱚᱱᱠᱟ ᱪᱮᱫᱟᱜ ᱮ ᱠᱚᱨᱟᱣᱮᱫ ᱛᱟᱠᱚᱣᱟ, ᱦᱮᱸ ᱥᱮ? ᱥᱮ ᱪᱮᱫᱟᱜ ᱱᱚᱝᱠᱟᱱᱟᱜ ᱢᱤᱫᱴᱟᱝ ᱫᱩᱠ ᱠᱚᱥᱴᱚ ᱥᱮ ᱪᱮᱫᱟᱜ ᱚᱱᱟ ᱢᱤᱢᱤᱫ ᱚᱠᱛᱚ ᱪᱮᱫᱟᱜ ᱮ ᱠᱚᱨᱟᱣᱮᱫ ᱠᱟᱱᱟ? ᱦᱮᱸ, ᱡᱟᱦᱟᱸ ᱫᱚ ᱱᱩᱠᱩ ᱥᱟᱶᱛᱮ ᱪᱮᱫᱟᱜ ᱚᱱᱠᱟᱢ ᱮᱱᱮᱡᱮᱫ ᱞᱮᱠᱟ ᱥᱮ ᱠᱷᱮᱞᱳᱰᱮᱫ ᱞᱮᱠᱟ, ᱡᱟᱦᱟᱸ ᱫᱚ ᱟᱢ ᱪᱮᱫᱟᱜ ᱮᱢ ᱠᱚᱨᱟᱣ ᱠᱟᱱᱟ? ᱩᱱᱠᱩ ᱯᱮᱲᱟ ᱦᱳ ᱱᱟᱢ ᱱᱩᱠᱩ ᱥᱮᱡ᱾ ᱠᱤᱱᱛᱩ ᱩᱱᱠᱩ ᱦᱚᱸ ᱠᱟᱱᱟ ᱡᱷᱚᱛᱚ ᱜᱮ, ᱠᱤᱱᱛᱩ ᱡᱮᱦᱮᱛᱩ ᱫᱷᱟᱹᱨᱛᱤ ᱨᱮ ᱡᱚᱛᱚ ᱜᱩᱞᱟᱹ ᱡᱤᱵᱽᱼᱡᱤᱭᱟᱹᱞᱤ ᱥᱮ ᱢᱟᱹᱱᱢᱤ ᱠᱚ ᱪᱤᱠᱟᱹ ᱡᱟᱱᱟᱢ ᱠᱟᱫ ᱠᱚᱣᱟᱭ, ᱡᱮ ᱩᱱᱠᱩᱣᱟᱜ ᱵᱤᱨᱩᱫᱽ ᱨᱮ ᱡᱟᱦᱟᱸ ᱞᱮᱠᱟᱱᱟᱜ ᱚᱵᱷᱟᱵᱽ, ᱟᱱᱟᱴ, ᱮᱴᱠᱮᱴᱚᱬᱮ ᱠᱤᱱᱛᱩ ᱥᱟᱱᱟᱢᱟᱜ ᱜᱮ ᱪᱤᱠᱟᱹᱭᱮᱫ ᱠᱟᱱᱟᱭ᱾ ᱦᱮᱸ, ᱡᱮ ᱩᱱᱠᱩ ᱱᱚᱰᱮ ᱞᱟᱹᱭ ᱫᱟᱭ, ᱩᱠᱩ ᱯᱮᱲᱟ ᱦᱳ ᱱᱟᱢ ᱱᱮᱠᱚ ᱥᱮᱡ᱾ ᱛᱚ ᱩᱱᱠᱩ ᱯᱮᱲᱟ ᱡᱮ ᱩᱱᱠᱩ ᱡᱟᱦᱟᱸ ᱡᱤᱭᱟᱹᱞᱤ ᱠᱟᱱᱟ ᱠᱚ, ᱡᱮ ᱩᱱᱠᱩ ᱫᱚ ᱟᱢᱨᱮᱱ ᱠᱟᱱᱟ ᱠᱚ ᱮᱵᱚᱝ ᱩᱱᱠᱩ ᱯᱮᱲᱟ ᱞᱮᱠᱟ ᱡᱟᱦᱟᱸ ᱫᱚ ᱟᱢ ᱱᱚᱣᱟ ᱫᱷᱟᱹᱨᱛᱤ ᱯᱩᱨᱤ ᱛᱮ ᱢᱤᱫ ᱚᱠᱛᱚ ᱞᱟᱹᱜᱤᱫ ᱮᱢ ᱪᱤᱠᱟᱹ ᱟᱠᱟᱫ, ᱠᱳᱞ ᱟᱠᱟᱫ ᱠᱚᱣᱟᱭ, ᱟᱨ ᱟᱡ ᱜᱮ ᱩᱱᱠᱩ ᱥᱟᱶᱛᱮ ᱱᱚᱝᱠᱟᱭ ᱪᱤᱠᱟᱹᱭᱮᱫ ᱠᱟᱱᱟ, ᱠᱷᱮᱞᱳᱰᱮᱫ ᱠᱟᱱᱟᱭ᱾ ᱛᱚ ᱱᱚᱣᱟ ᱛᱟᱦᱮᱸ ᱠᱟᱱᱟ ᱚᱱᱚᱬᱦᱮ ᱨᱮᱱᱟᱜ ᱡᱟᱦᱟᱸ ᱥᱟᱨ ᱤᱭᱟᱹ ᱠᱟᱛᱷᱟ, ᱢᱟᱱᱮ ᱵᱷᱟᱵᱟᱨᱛᱷᱚ ᱠᱟᱛᱷᱟ ᱛᱮᱫ ᱠᱟᱱᱟ᱾ ᱮᱨᱯᱚᱨ ᱡᱟᱦᱟᱸ ᱫᱚ ᱢᱮᱱᱟᱜ ᱟᱠᱟᱫᱟ ᱠᱩᱠᱞᱤ ᱛᱮᱞᱟ ᱟᱠᱷᱲᱟ, ᱚᱱᱟ ᱵᱚᱱ ᱧᱮᱞᱟ, ᱦᱮᱸ ᱥᱮ᱾ ᱠᱩᱠᱞᱤ ᱛᱮᱞᱟ ᱟᱠᱷᱲᱟ ᱚᱠᱟ ᱞᱮᱠᱟᱱᱟᱜ ᱠᱩᱠᱞᱤ ᱠᱚ ᱢᱮᱱᱟᱜ ᱟᱠᱟᱫᱟ, ᱚᱱᱠᱟ ᱞᱮᱠᱟᱛᱮ ᱠᱩᱠᱞᱤ ᱠᱚᱵᱚᱱ ᱵᱟᱰᱟᱭᱟ᱾ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱠᱩᱠᱞᱤ ᱱᱟᱢᱵᱟᱨ 1 ᱨᱮ ᱡᱟᱦᱟᱸ ᱫᱚ ᱢᱮᱱᱟᱜ ᱟᱠᱟᱫᱟ ᱡᱮ ᱚᱱᱚᱬᱦᱮ ᱠᱩᱞᱤ ᱨᱮᱱ ᱚᱱᱚᱞᱤᱭᱟᱹ ᱫᱚ ᱵᱟᱝ, ᱚᱱᱚᱬᱦᱤᱭᱟᱹ ᱫᱚ ᱚᱠᱚᱭ ᱠᱟᱱᱟᱭ? ᱦᱮᱸ ᱥᱮ, ᱚᱱᱟ ᱫᱚ ᱡᱟᱦᱟᱸ ᱞᱮᱠᱟᱛᱮ ᱢᱮᱱᱟᱜ ᱟᱠᱟᱫᱟ ᱡᱮ ᱱᱚᱰᱮ ᱯᱟᱹᱞᱪᱩ ᱥᱚᱨᱮᱱ ᱠᱟᱱᱟᱭ᱾ ᱛᱚ ᱱᱚᱣᱟ ᱫᱚ ᱟᱹᱰᱤ ᱥᱚᱦᱞᱮ ᱠᱩᱠᱞᱤ ᱠᱟᱱᱟ᱾ ᱛᱚ ᱱᱚᱣᱟ ᱫᱚ ᱵᱟᱰᱟᱭ ᱫᱚᱨᱠᱟᱨ ᱠᱟᱱᱟ ᱡᱮ ᱱᱚᱣᱟ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱦᱮᱸ, ᱛᱚ ᱟᱨ ᱱᱚᱣᱟ ᱫᱚ ᱚᱠᱟ ᱚᱱᱚᱬᱦᱮ ᱯᱩᱛᱷᱤ ᱠᱷᱚᱱ ᱦᱟᱛᱟᱣ ᱠᱟᱱᱟ? ᱡᱮ ᱫᱚ ᱦᱩᱭᱩᱜ ᱠᱟᱱᱟ ᱵᱟᱦᱟ ᱰᱷᱟᱹᱞᱩᱣᱟᱹ, ᱦᱮᱸ ᱥᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ 2 ᱱᱟᱢᱵᱟᱨ ᱠᱩᱠᱞᱤ, ᱡᱮ ᱚᱱᱚᱬᱦᱮ ᱠᱩᱞᱤ ᱨᱮᱭᱟᱜ ᱠᱩᱠᱞᱤ ᱪᱮᱫ ᱠᱟᱱᱟ? ᱦᱮᱸ, ᱱᱚᱣᱟ ᱚᱱᱚᱬᱦᱮ ᱛᱟᱞᱟᱛᱮ ᱡᱟᱦᱟᱸ ᱠᱩᱠᱞᱤ ᱪᱮᱫ ᱠᱟᱱᱟ, ᱡᱮ ᱪᱮᱫ ᱠᱚ ᱫᱚᱦᱚᱭᱮᱫ ᱠᱟᱱᱟ, ᱵᱚᱨᱱᱟᱱ ᱥᱮ ᱰᱟᱭᱞᱚᱜᱽ ᱞᱮᱠᱟᱛᱮ ᱥᱮ ᱠᱩᱠᱞᱤ ᱯᱚᱛᱚᱵ ᱠᱚ ᱨᱮᱭᱟᱜ ᱠᱩᱞᱤ, ᱢᱟᱱᱮ ᱯᱚᱛᱚᱵ ᱨᱮ ᱡᱟᱦᱟᱸ ᱥᱮ ᱱᱚᱣᱟ ᱚᱱᱚᱬᱦᱮ ᱡᱟᱦᱟᱸ ᱠᱩᱠᱞᱤ ᱠᱚ ᱢᱮᱱᱟᱜ ᱟᱠᱟᱫᱟ, ᱚᱱᱟ ᱠᱚᱨᱮᱱᱟᱜ ᱠᱩᱞᱤ, ᱦᱮᱸ, ᱵᱟ ᱯᱚᱨᱡᱚ, ᱦᱮᱸ᱾ ᱛᱚ ᱱᱚᱣᱟ ᱠᱚᱫᱚ ᱡᱟᱦᱟᱸ ᱫᱚ ᱵᱟᱪᱷᱟᱜ ᱠᱟᱱᱟ ᱡᱮ ᱠᱩᱠᱞᱤ ᱫᱚ ᱪᱮᱫ, ᱯᱚᱛᱚᱵ ᱠᱚ ᱨᱮᱭᱟᱜ ᱠᱩᱠᱞᱤ ᱮᱵᱚᱝ ᱱᱚᱣᱟ ᱚᱱᱚᱬᱦᱮ ᱨᱮᱱᱟᱜ ᱡᱟᱦᱟᱸ ᱠᱩᱠᱞᱤ ᱞᱮᱠᱟᱛᱮ ᱞᱟᱹᱭ ᱜᱟᱱᱚᱜᱼᱟ, ᱦᱮᱸ ᱥᱮ᱾ ᱛᱚ ᱠᱟᱹᱴᱤᱡ ᱯᱩᱥᱴᱟᱹᱣ, ᱛᱚ ᱠᱟᱹᱴᱤᱡ ᱚᱯᱩᱥᱴᱟᱹᱣ ᱯᱮ ᱵᱩᱡᱷᱟᱹᱣᱟ ᱱᱚᱣᱟ ᱠᱩᱠᱞᱤ ᱨᱮᱱᱟᱜ ᱡᱟᱦᱟᱸ ᱠᱟᱱᱟ ᱛᱮᱞᱟ ᱛᱮᱫ, ᱦᱮᱸ ᱥᱮ᱾ ᱛᱚ ᱡᱟᱦᱟᱸ ᱫᱚ ᱠᱩᱠᱞᱤ ᱠᱚ ᱨᱮᱱᱟᱜ ᱚᱱᱚᱬᱦᱮ ᱨᱮ ᱱᱚᱣᱟ ᱡᱟᱦᱟᱸ ᱠᱩᱠᱞᱤ ᱠᱚ ᱪᱤᱠᱟᱹᱭᱮᱫ ᱠᱟᱱᱟᱭ, ᱠᱩᱠᱞᱤᱭᱮᱫ ᱠᱟᱱᱟᱭ, ᱮᱠᱪᱩᱭᱮᱞᱤ ᱡᱟᱦᱟᱸ ᱫᱚ ᱚᱱᱚᱬᱦᱮ ᱨᱮᱱᱟᱜ ᱡᱟᱦᱟᱸ ᱠᱩᱠᱞᱤ ᱠᱚ ᱠᱟᱛᱷᱟ ᱠᱚᱜᱮ ᱱᱚᱰᱮ ᱞᱟᱹᱭᱮᱫ ᱠᱟᱱᱟᱭ᱾ ᱤᱱᱟᱹ ᱯᱚᱨᱮ ᱡᱟᱦᱟᱸ ᱫᱚ ᱱᱚᱰᱮ ᱡᱩᱫᱤ ᱵᱚᱱ ᱧᱮᱞᱟ 3 ᱱᱟᱢᱵᱟᱨ ᱠᱩᱠᱞᱤ ᱨᱮ ᱡᱟᱦᱟᱸ ᱢᱮᱱᱟᱜ ᱟᱠᱟᱫᱟ ᱡᱮ ᱚᱱᱚᱬᱦᱮ ᱫᱚ ᱟᱹᱠ ᱟᱨ ᱱᱤᱢ ᱨᱮᱭᱟᱜ ᱫᱟᱹᱭᱠᱟᱹ ᱩᱫᱩᱜ ᱞᱟᱹᱜᱤᱫ ᱵᱮᱵᱚᱦᱟᱨ ᱟᱠᱟᱫᱟᱭ ᱪᱮᱫ, ᱡᱮ ᱪᱟᱥ ᱴᱮᱠᱱᱳᱞᱚᱡᱤ ᱤᱫᱤ ᱠᱟᱛᱮᱫ, ᱦᱮᱸ, ᱡᱮ ᱵᱤᱵᱷᱤᱱᱱᱚ ᱥᱮ ᱵᱷᱤᱱᱟᱹ ᱵᱷᱤᱱᱟᱹ ᱪᱟᱥ ᱞᱮᱠᱟᱛᱮ ᱡᱮ ᱟᱭᱢᱟ ᱞᱮᱠᱟᱱ ᱥᱤᱵᱤᱞ ᱠᱚ ᱟᱨ ᱚᱯᱥᱚᱨ ᱟᱨ ᱫᱟᱲᱮ ᱠᱚ ᱨᱮᱭᱟᱜ ᱪᱤᱠᱟᱹ ᱵᱟᱲᱦᱟᱣ, ᱢᱟᱱᱮ ᱥᱮ ᱵᱟᱲᱦᱟᱣ᱾ ᱡᱟᱦᱟᱸ ᱫᱚ ᱞᱮᱠᱟᱱ ᱟᱭᱢᱟ ᱞᱮᱠᱟᱱ ᱥᱤᱵᱤᱞ ᱢᱮᱱᱫᱚ ᱡᱟᱦᱟᱸ ᱫᱚ ᱥᱟᱫ ᱨᱮᱱᱟᱜ ᱡᱟᱦᱟᱸ ᱠᱟᱛᱷᱟ ᱱᱚᱰᱮ ᱱᱚᱣᱟ ᱟᱹᱠ ᱮᱵᱚᱝ ᱱᱤᱢ ᱛᱟᱞᱟᱛᱮ ᱪᱤᱠᱟᱹ ᱟᱠᱟᱫᱟᱭ, ᱩᱫᱩᱜ ᱥᱚᱫᱚᱨᱮᱫ ᱠᱟᱱᱟᱭ ᱡᱮ ᱢᱟᱹᱱᱢᱤ ᱠᱚ ᱡᱚᱢ ᱧᱩ ᱨᱮᱱᱟᱜ ᱡᱟᱦᱟᱸ ᱥᱟᱫ ᱞᱮᱠᱟᱛᱮ, ᱦᱮᱸ ᱥᱮ᱾ ᱮᱵᱚᱝ ᱡᱟᱦᱟᱸ ᱫᱚᱵᱚᱱ ᱧᱮᱞᱮᱫ ᱠᱟᱱᱟ ᱡᱮ ᱵᱤᱵᱷᱤᱱᱱᱚ ᱪᱤᱭᱚ ᱪᱮᱬᱮᱭᱟᱜ ᱨᱟᱜ ᱥᱮ ᱟᱨ ᱯᱚᱛᱟᱢ ᱪᱮᱬᱮᱭᱟᱜ ᱨᱟᱜ ᱞᱮᱠᱟᱛᱮ, ᱡᱟᱦᱟᱸ ᱫᱚ ᱠᱤᱱᱛᱩ ᱪᱤᱠᱟᱹ ᱵᱷᱤᱱᱟᱹ ᱢᱤᱫᱴᱟᱝ, ᱪᱮᱫᱟᱜ ᱵᱷᱤᱱᱟᱹ ᱵᱷᱤᱱᱟᱹ ᱦᱩᱭᱩᱜ ᱠᱟᱱᱟ ᱥᱮ ᱪᱮᱫᱟᱜ ᱚᱱᱠᱟ, ᱚᱱᱟ ᱞᱮᱠᱟᱛᱮ ᱱᱚᱰᱮ ᱪᱤᱠᱟᱹᱭᱮᱫ ᱠᱟᱱᱟᱭ ᱡᱮ ᱢᱤᱫᱴᱟᱝ ᱥᱟᱫ ᱡᱟᱦᱟᱸ ᱫᱚ ᱟᱵᱚ ᱵᱚᱱ ᱵᱟᱲᱟᱭᱟ ᱦᱮᱲᱮᱢ, ᱠᱟᱥᱟ, ᱦᱮᱸ, ᱡᱷᱟᱞ, ᱱᱚᱝᱠᱟ ᱡᱟᱦᱟᱸ ᱫᱚ ᱡᱚᱢ ᱧᱩ ᱨᱮ ᱡᱟᱦᱟᱸ ᱟᱵᱚᱣᱟᱜ ᱥᱤᱵᱤᱞ ᱨᱮᱱᱟᱜ ᱥᱟᱫ, ᱠᱤᱱᱛᱩ ᱱᱚᱰᱮ ᱫᱚ ᱟᱹᱠ ᱟᱨ ᱡᱟᱦᱟᱸ ᱱᱤᱢ ᱨᱮᱱᱟᱜ ᱡᱟᱦᱟᱸ ᱫᱚ ᱛᱚᱯᱷᱟᱛ ᱠᱤᱱᱛᱩ, ᱦᱮᱸ, ᱡᱮ ᱡᱟᱦᱟᱸ ᱫᱚᱵᱚᱱ ᱧᱮᱞᱮᱫ ᱠᱟᱱᱟ ᱡᱮ ᱢᱤᱫᱴᱟᱝ ᱦᱟᱥᱟ ᱨᱮ ᱦᱩᱭᱩᱜ ᱠᱟᱱ ᱨᱮᱦᱚᱸ ᱠᱤᱱᱛᱩ ᱥᱮ ᱫᱟᱨᱮᱜ ᱠᱟᱱᱟ ᱮᱠᱤ ᱦᱟᱥᱟ ᱨᱮ, ᱠᱤᱱᱛᱩ ᱡᱚ ᱠᱤᱱᱛᱩ ᱡᱩᱫᱟᱹ ᱜᱮᱭᱟ ᱮᱵᱚᱝ ᱚᱱᱟ ᱨᱮᱱᱟᱜ ᱡᱟᱦᱟᱸ ᱥᱟᱫ ᱠᱤᱱᱛᱩ ᱪᱤᱠᱟᱹᱜ ᱠᱟᱱᱟ, ᱵᱷᱮᱜᱟᱨ ᱵᱷᱮᱜᱟᱨᱚᱜ ᱠᱟᱱᱟ᱾ ᱪᱮᱫᱟᱜ? ᱦᱮᱸ ᱥᱮ? ᱚᱱᱟ ᱞᱮᱠᱟᱛᱮ ᱱᱚᱰᱮ ᱡᱟᱦᱟᱸ ᱫᱚ ᱟᱭᱢᱟ ᱞᱮᱠᱟᱱ ᱥᱤᱵᱤᱞ ᱠᱚ ᱨᱮᱱᱟᱜ ᱡᱟᱦᱟᱸ ᱵᱷᱮᱜᱮᱫ ᱛᱮ ᱠᱤᱱᱛᱩᱭ ᱥᱚᱫᱚᱨᱮᱫ ᱠᱟᱱᱟ ᱱᱚᱣᱟ ᱱᱤᱢ ᱟᱨ ᱟᱹᱠ ᱛᱟᱞᱟᱛᱮ᱾ ᱛᱟᱨᱯᱚᱨᱮ ᱠᱩᱠᱞᱤ ᱡᱟᱦᱟᱸ ᱢᱮᱱᱟᱜ ᱠᱟᱫᱟ, ᱚᱱᱚᱬᱦᱤᱭᱟᱹ ᱫᱚ ᱯᱚᱛᱟᱢ ᱪᱮᱬᱮᱭᱟᱜ ᱨᱟᱜ ᱟᱨ ᱯᱤᱭᱳ ᱪᱮᱬᱮᱭᱟᱜ ᱨᱟᱜ ᱛᱩᱞᱟᱹᱡᱚᱠᱷᱟ ᱟᱠᱟᱫᱟᱭ ᱪᱮᱫ ᱞᱮᱠᱟᱛᱮ? ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱨᱤᱛᱩ ᱨᱮᱭᱟᱜ ᱵᱷᱮᱜᱟᱨ ᱵᱩᱡᱷᱟᱹᱣ ᱞᱟᱹᱜᱤᱫ, ᱪᱮᱬᱮᱭᱟᱜ ᱜᱚᱲᱦᱚᱱ ᱵᱩᱡᱷᱟᱹᱣ ᱞᱟᱹᱜᱤᱫ, ᱥᱮ ᱥᱩᱨ ᱟᱨ ᱟᱲᱟᱝ ᱨᱮ ᱵᱷᱮᱜᱟᱨ ᱵᱩᱡᱷᱟᱹᱣ ᱞᱟᱹᱜᱤᱫ, ᱥᱮ ᱥᱮᱸᱜᱮᱞ ᱥᱮᱨᱣᱟ ᱵᱩᱡᱷᱟᱹᱣ ᱞᱟᱹᱜᱤᱫ᱾ ᱛᱚ ᱱᱚᱣᱟ ᱨᱮᱱᱟᱜ ᱡᱟᱦᱟᱸ ᱛᱮᱞᱟ ᱞᱮᱠᱟᱛᱮ ᱜᱚᱴᱟᱣ ᱟᱠᱟᱱᱟ, ᱡᱟᱦᱟᱸ ᱡᱮ ᱵᱟᱪᱷᱟᱣ ᱟᱠᱟᱱᱟ ᱡᱮ ᱪᱮᱫ ᱞᱮᱠᱟ ᱥᱩᱨ ᱟᱨ ᱟᱲᱟᱝ ᱨᱮ ᱵᱷᱮᱜᱟᱨ ᱵᱩᱡᱷᱟᱹᱣ ᱞᱟᱹᱜᱤᱫ᱾ ᱱᱚᱜᱼᱚᱭ ᱡᱟᱦᱟᱸ ᱫᱚ ᱥᱩᱨ ᱟᱨ ᱟᱲᱟᱝ ᱡᱟᱦᱟᱸ ᱵᱚᱱ ᱞᱟᱹᱭᱮᱫ ᱠᱟᱱᱟ, ᱡᱮ ᱱᱚᱣᱟ ᱫᱚ ᱢᱟᱹᱱᱢᱤᱭᱟᱜ ᱡᱤᱭᱚᱱ ᱨᱮ ᱡᱟᱦᱟᱸ ᱞᱮᱠᱟ ᱢᱤᱫ ᱚᱠᱛᱚ ᱫᱩᱠ ᱟᱱᱟᱜ ᱡᱟᱦᱟᱸ ᱥᱩᱨ ᱥᱮ ᱢᱤᱫ ᱚᱠᱛᱚ ᱡᱟᱦᱟᱸ ᱫᱚ ᱨᱟᱹᱥᱠᱟᱹ ᱨᱮᱱᱟᱜ ᱡᱟᱦᱟᱸ ᱥᱩᱨ ᱥᱮ ᱢᱟᱹᱱᱢᱤᱭᱟᱜ ᱡᱤᱭᱚᱱ ᱨᱮ ᱡᱟᱦᱟᱸ ᱞᱮᱠᱟ ᱚᱱᱟ ᱠᱚ ᱪᱤᱠᱟᱹᱜ ᱠᱟᱱᱟ, ᱢᱤᱫ ᱢᱤᱫ ᱚᱠᱛᱚ ᱦᱤᱡᱩᱜᱼᱟ ᱟᱨ ᱚᱱᱟ ᱞᱮᱠᱟᱛᱮ ᱢᱟᱹᱱᱢᱤᱭᱟᱜ ᱡᱤᱭᱚᱱ ᱨᱮ ᱯᱷᱩᱴᱮᱞᱚᱜᱼᱟ ᱥᱮ ᱡᱷᱟᱞᱠᱟᱣ ᱨᱟᱠᱟᱵᱼᱟ, ᱦᱮᱸ ᱥᱮ᱾ ᱛᱚ ᱱᱚᱣᱟ ᱞᱮᱠᱟᱛᱮ ᱡᱟᱦᱟᱸ ᱫᱚ ᱞᱟᱹᱭ ᱥᱩᱨ ᱟᱨ ᱟᱲᱟᱝ ᱨᱮ ᱵᱷᱮᱜᱟᱨ ᱵᱩᱡᱷᱟᱹᱣ ᱞᱟᱹᱜᱤᱫ ᱛᱮ ᱡᱟᱦᱟᱸ ᱫᱚ ᱱᱚᱣᱟ ᱚᱯᱥᱮᱱ ᱪᱤᱠᱟᱹ ᱟᱠᱟᱱᱟ, ᱜᱚᱴᱟ ᱟᱠᱟᱱᱟ ᱥᱚᱦᱤ ᱛᱮᱞᱟ ᱞᱮᱠᱟᱛᱮ᱾ ᱤᱱᱟᱹ ᱯᱚᱨᱚᱵᱚᱨᱛᱤ ᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱡᱟᱱᱟᱢ ᱟᱨ ᱜᱚᱡ, ᱦᱮᱸ, ᱵᱮᱱᱟᱣᱤᱡ ᱫᱚ ᱚᱠᱚᱭ ᱠᱟᱱᱟᱭ? ᱱᱚᱣᱟ ᱦᱚᱛᱮ ᱛᱮ ᱪᱮᱫ ᱵᱟᱰᱟᱭ ᱧᱟᱢᱚᱜ ᱠᱟᱱᱟ? ᱡᱟᱦᱟᱸ ᱫᱚ ᱱᱚᱰᱮ ᱪᱮᱫ ᱚᱯᱥᱮᱱ ᱠᱚ ᱡᱟᱦᱟᱸ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱢᱤᱛᱷᱳᱞᱚᱡᱤ ᱞᱮᱠᱟᱛᱮ, ᱥᱮ ᱡᱤᱣᱤ ᱵᱤᱨᱫᱟᱹ ᱛᱚᱛᱛᱚ, ᱥᱮ ᱥᱤᱨᱡᱚᱱ ᱨᱮᱭᱟᱜ ᱩᱠᱩ ᱠᱟᱛᱷᱟ, ᱟᱨ ᱟᱛᱢᱟᱛᱤᱠ ᱫᱷᱮᱭᱟᱱ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱛᱚ ᱥᱮ ᱡᱟᱦᱟᱸ ᱵᱟᱪᱷᱟᱣ ᱠᱟᱱᱟ ᱡᱮ ᱥᱤᱨᱡᱚᱱ ᱨᱮᱭᱟᱜ ᱡᱟᱦᱟᱸ ᱩᱠᱩ ᱠᱟᱛᱷᱟ ᱠᱚ ᱢᱮᱱᱫᱚ ᱡᱤᱭᱚᱱ ᱨᱮᱱᱟᱜ ᱡᱟᱦᱟᱸ ᱨᱚᱦᱚᱥᱥᱚ ᱟᱱᱟᱜ ᱠᱟᱛᱷᱟ ᱠᱚ, ᱡᱟᱦᱟᱸ ᱫᱚ ᱵᱟᱝ ᱵᱟᱰᱟᱭ ᱨᱮᱱᱟᱜ ᱠᱟᱛᱷᱟ ᱠᱚ, ᱚᱱᱟᱜᱮ ᱞᱟᱹᱭᱟ ᱥᱤᱨᱡᱚᱱ ᱨᱮᱭᱟᱜ ᱩᱠᱩ ᱠᱟᱛᱷᱟ, ᱢᱮᱱᱫᱚ ᱨᱚᱦᱚᱥᱭᱚ ᱨᱮᱱᱟᱜ ᱡᱟᱦᱟᱸ ᱠᱟᱛᱷᱟ ᱠᱚ ᱠᱟᱱᱟ, ᱦᱮᱸ ᱥᱮ, ᱡᱟᱱᱟᱢ ᱟᱨ ᱜᱚᱡ᱾ ᱮᱵᱚᱝ ᱱᱚᱣᱟ ᱡᱟᱦᱟᱸ ᱡᱟᱱᱟᱢ ᱮᱵᱚᱝ ᱜᱚᱡ ᱛᱟᱞᱟᱨᱮ ᱡᱟᱦᱟᱸ ᱞᱮᱠᱟᱱᱟᱜ ᱢᱟᱹᱱᱢᱤᱭᱟᱜ ᱡᱤᱭᱚᱱ ᱨᱮ ᱜᱷᱚᱴᱟᱜᱼᱟ, ᱠᱤᱱᱛᱩ ᱚᱱᱟ ᱫᱚ ᱚᱠᱚᱭ ᱦᱚᱸ ᱵᱟᱝᱵᱚᱱ ᱵᱟᱰᱟᱭᱟ, ᱥᱮ ᱚᱱᱟ ᱫᱚ ᱩᱠᱩ ᱠᱟᱛᱷᱟ ᱠᱟᱱᱟ, ᱡᱟᱦᱟᱸ ᱫᱚ ᱢᱟᱹᱱᱢᱤ ᱠᱚᱣᱟᱜ ᱡᱤᱭᱚᱱ ᱨᱮ ᱛᱟᱦᱮᱱᱟ, ᱦᱮᱸ ᱥᱮ᱾ ᱛᱚ ᱚᱱᱟ ᱞᱮᱠᱟᱛᱮ ᱱᱚᱣᱟ ᱚᱯᱥᱮᱱ ᱥᱚᱦᱤ ᱛᱮᱞᱟ ᱞᱮᱠᱟᱛᱮ ᱜᱚᱴᱟ ᱟᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱨᱮᱸᱜᱮᱡ ᱛᱮᱛᱟᱝ ᱟᱨ ᱫᱩᱞᱟᱹᱲ ᱨᱮᱭᱟᱜ ᱩᱛᱥᱚ ᱦᱩᱭ ᱠᱚᱜᱼᱟ ᱨᱮᱭᱟᱜ ᱠᱩᱠᱞᱤ ᱩᱛᱱᱟᱹᱣ ᱟᱠᱟᱱᱟ, ᱡᱟᱦᱟᱸ ᱫᱚ ᱱᱚᱰᱮ ᱪᱮᱫ ᱮ ᱞᱟᱹᱭᱮᱫ ᱠᱟᱱᱟ ᱡᱮ ᱡᱚᱢᱟᱜ ᱦᱮᱣᱟ ᱠᱷᱟᱹᱛᱤᱨ ᱢᱟᱱᱣᱟ ᱠᱚᱣᱟᱜ ᱩᱭᱦᱟᱹᱨ ᱨᱮᱭᱟᱜ ᱩᱛᱥᱚ ᱥᱮ ᱵᱩᱴᱟᱹ ᱵᱩᱡᱷᱟᱹᱣ ᱞᱟᱹᱜᱤᱫ ᱟᱨ ᱪᱟᱥ ᱟᱱᱟᱴ ᱠᱚ ᱩᱫᱩᱜ ᱞᱟᱹᱜᱤᱫ ᱥᱮ ᱥᱤᱡᱮᱱᱟᱞ ᱵᱚᱱᱫᱚ ᱠᱷᱟᱹᱛᱤᱨ᱾ ᱦᱮᱸ, ᱛᱚ ᱱᱚᱣᱟ ᱨᱮᱱᱟᱜ ᱡᱟᱦᱟᱸ ᱥᱚᱦᱤ ᱚᱯᱥᱮᱱ ᱥᱮ ᱥᱚᱦᱤ ᱛᱮᱞᱟ ᱫᱚ ᱡᱟᱦᱟᱸᱴᱟᱜ ᱱᱚᱰᱮ ᱵᱟᱪᱷᱟᱣ ᱟᱠᱟᱱᱟ, ᱡᱮ ᱪᱮᱫ ᱞᱮᱫᱟᱭ, ᱢᱟᱱᱣᱟ ᱠᱚᱣᱟᱜ ᱩᱭᱦᱟᱹᱨ ᱨᱮᱭᱟᱜ ᱩᱛᱥᱚ ᱥᱮ ᱵᱩᱴᱟᱹ ᱵᱩᱡᱷᱟᱹᱣ ᱞᱟᱹᱜᱤᱫ᱾ ᱦᱮᱸ, ᱢᱮᱱᱫᱚ ᱢᱟᱹᱱᱢᱤ ᱠᱚ ᱱᱚᱣᱟ ᱫᱷᱟᱹᱨᱛᱤ ᱨᱮ ᱡᱟᱦᱟᱸ ᱠᱚ ᱡᱟᱱᱟᱢ ᱟᱠᱟᱱᱟ, ᱩᱱᱠᱩ ᱪᱤᱠᱟᱹ ᱟᱠᱚ ᱞᱮᱠᱟᱛᱮ ᱪᱤᱠᱟᱹ ᱨᱮᱸᱜᱮᱡ ᱛᱮᱛᱟᱝ ᱟᱨ ᱫᱩᱞᱟᱹᱲ ᱨᱮᱭᱟᱜ ᱡᱟᱦᱟᱸ ᱩᱛᱥᱚ ᱨᱮᱭᱟᱜ ᱠᱩᱠᱞᱤ ᱩᱛᱱᱟᱹᱣ ᱟᱠᱟᱱᱟ᱾ ᱱᱚᱣᱟ ᱠᱚ ᱚᱯᱥᱮᱱ ᱢᱚᱫᱽᱫᱷᱮ ᱨᱮ ᱡᱟᱦᱟᱸᱴᱟᱜ ᱞᱟᱹᱭᱮᱫ ᱠᱟᱱᱟ, ᱡᱮ ᱱᱚᱰᱮ ᱡᱟᱦᱟᱸ ᱵᱚᱱ ᱧᱮᱞᱮᱫ ᱠᱟᱱᱟ ᱢᱟᱱᱣᱟ ᱠᱚᱣᱟᱜ ᱩᱭᱦᱟᱹᱨ ᱟᱨ ᱡᱟᱦᱟᱸ ᱫᱚ ᱞᱟᱭ ᱨᱮᱭᱟᱜ ᱩᱛᱥᱚ ᱥᱮ ᱵᱩᱴᱟᱹ ᱯᱟᱸᱡᱟᱭ ᱞᱟᱹᱜᱤᱫ ᱥᱮ ᱵᱩᱡᱷᱟᱹᱣ ᱞᱟᱹᱜᱤᱫ ᱛᱮ, ᱡᱟᱦᱟᱸ ᱫᱚ ᱩᱱᱠᱩ ᱡᱩᱫᱤ ᱢᱤᱫᱴᱟᱝ ᱢᱟᱹᱱᱢᱤᱭᱟᱜ ᱢᱚᱱᱮᱨᱮ ᱨᱮᱸᱜᱮᱡ ᱡᱩᱫᱤ ᱵᱟᱝ ᱛᱟᱦᱮᱸ ᱠᱚᱜᱼᱟ, ᱛᱟᱦᱚᱞᱮ ᱩᱱᱤ ᱟᱡ ᱡᱚᱢᱟᱜ ᱵᱟᱭ ᱯᱟᱱᱛᱮ ᱠᱮᱭᱟ᱾ ᱦᱮᱸ, ᱟᱭᱟᱜ ᱢᱚᱱᱮ ᱡᱩᱫᱤ ᱚᱱᱠᱟᱱᱟᱜ ᱛᱮᱛᱟᱝ ᱥᱮ ᱵᱟᱝ ᱛᱟᱦᱮᱸ ᱠᱚᱜᱼᱟ, ᱛᱟᱦᱚᱞᱮ ᱫᱟᱜ ᱵᱟᱭ ᱯᱟᱸᱡᱟ ᱠᱮᱭᱟ ᱥᱮ ᱵᱟᱝ ᱫᱚᱨᱠᱟᱨ ᱠᱚᱜᱼᱟ᱾ ᱟᱨ ᱫᱩᱞᱟᱹᱲ ᱨᱮᱭᱟᱜ ᱡᱟᱦᱟᱸ, ᱦᱮᱸ, ᱩᱛᱥᱚ ᱡᱟᱦᱟᱸ ᱫᱚ ᱠᱤᱱᱛᱩ ᱟᱡ ᱴᱷᱮᱱ ᱡᱩᱫᱤ ᱫᱩᱠ ᱟᱱᱟᱜ ᱵᱟᱝ ᱜᱷᱚᱴᱟᱣ ᱠᱚᱜᱼᱟ, ᱛᱟᱦᱚᱞᱮ ᱩᱱᱤ ᱫᱩᱞᱟᱹᱲ ᱪᱤᱠᱟᱹᱛᱮᱭ ᱵᱩᱡᱷᱟᱹᱣ ᱫᱟᱲᱮ ᱠᱮᱭᱟ? ᱦᱮᱸ, ᱵᱟ ᱫᱩᱞᱟᱹᱲ ᱡᱤᱱᱤᱥ ᱫᱚ ᱪᱮᱫ ᱞᱮᱠᱟᱱᱟᱜ ᱠᱟᱱᱟ? ᱛᱚ ᱱᱚᱝᱠᱟᱱᱟᱜ ᱢᱤᱫᱴᱟᱝ ᱡᱟᱦᱟᱸ ᱫᱚ ᱱᱚᱣᱟ ᱠᱚ ᱥᱟᱱᱟᱢᱟᱜ ᱜᱮ ᱠᱤᱱᱛᱩ ᱢᱤᱫᱴᱟᱝ ᱢᱟᱹᱱᱢᱤ ᱴᱷᱮᱱ ᱥᱮ ᱢᱟᱹᱱᱢᱤ ᱠᱚᱣᱟᱜ ᱡᱤᱭᱚᱱ ᱨᱮ ᱱᱚᱣᱟ ᱠᱚᱫᱚ ᱥᱟᱱᱟᱢᱟᱜ ᱜᱮ ᱪᱤᱠᱟᱹ ᱠᱟᱱᱟ, ᱞᱟᱹᱠᱛᱤᱭᱟᱱᱟᱜ ᱮᱵᱚᱝ ᱞᱟᱜᱟᱜᱼᱟ᱾ ᱚᱱᱟ ᱞᱮᱠᱟᱛᱮ ᱡᱟᱦᱟᱸ ᱛᱮᱞᱟ ᱵᱟᱪᱷᱟᱣ ᱠᱟᱱᱟ ᱡᱮ ᱢᱟᱱᱣᱟ ᱠᱚᱣᱟᱜ ᱩᱭᱦᱟᱹᱨ ᱨᱮᱭᱟᱜ ᱩᱛᱥᱚ ᱥᱮ ᱵᱩᱴᱟᱹ ᱵᱩᱡᱷᱟᱹᱣ ᱞᱟᱹᱜᱤᱫ ᱛᱮ ᱱᱚᱣᱟ ᱚᱯᱥᱮᱱ ᱦᱩᱭᱩᱜ ᱠᱟᱱᱟ ᱥᱚᱦᱤ ᱞᱮᱠᱟᱛᱮ ᱜᱚᱴᱟ ᱟᱠᱟᱱᱟ᱾ ᱦᱮᱸ ᱥᱮ? ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱪᱮᱫ ᱞᱟᱹᱭᱮᱫ ᱠᱟᱱᱟ ᱡᱮ ᱥᱮᱸᱫᱽᱨᱟᱭ ᱢᱮ ᱟᱢ, ᱦᱮᱸ ᱥᱮ, ᱡᱟᱦᱟᱸ ᱫᱚ ᱞᱟᱭᱤᱱ ᱨᱮᱱᱟᱜ ᱢᱩᱪᱟᱹᱫ ᱛᱷᱟᱨ ᱨᱮ ᱡᱟᱦᱟᱸ ᱫᱚ 8 ᱱᱟᱢᱵᱟᱨ ᱛᱷᱟᱨ ᱨᱮ ᱡᱟᱦᱟᱸ ᱢᱮᱱᱟᱜ ᱟᱠᱟᱫᱟ ᱡᱮ ᱨᱮᱸᱜᱮᱡ ᱮᱢᱟᱞᱮᱢ ᱛᱮᱛᱟᱝ ᱮᱢᱟᱞᱮᱢ ᱟᱹᱭᱠᱟᱹᱣᱟᱢ ᱢᱟᱞᱮ ᱥᱮᱸᱫᱽᱨᱟᱭ ᱢᱮ ᱟᱢ᱾ ᱱᱚᱰᱮ ᱞᱮ ᱥᱮᱸᱫᱽᱨᱟ, ᱱᱚᱰᱮ ᱥᱮᱸᱫᱽᱨᱟ ᱟᱹᱲᱟᱹ ᱨᱮᱭᱟᱜ ᱢᱮᱱᱮᱫ ᱫᱚ ᱪᱮᱫ ᱠᱟᱱᱟ? ᱥᱮᱸᱜᱮᱞ, ᱛᱚᱞᱟᱥ ᱟᱨ ᱜᱟᱰᱟ ᱟᱨ ᱯᱷᱮᱥᱴᱤᱵᱷᱮᱞ ᱢᱮᱱᱫᱚ ᱡᱟᱦᱟᱸ ᱫᱚ ᱯᱚᱨᱚᱵᱽ ᱞᱮᱠᱟᱛᱮ ᱡᱟᱦᱟᱸ ᱵᱚᱱ ᱞᱟᱹᱭᱮᱫ ᱠᱟᱱᱟ, ᱯᱷᱮᱥᱴᱤᱵᱷᱮᱞ ᱢᱤᱫᱴᱟᱝ ᱨᱟᱹᱥᱠᱟᱹ, ᱦᱮᱸ ᱥᱮ᱾ ᱛᱚ ᱱᱚᱣᱟ ᱨᱮᱱᱟᱜ ᱡᱟᱦᱟᱸ ᱥᱚᱦᱤ ᱛᱮᱞᱟ ᱥᱮ ᱥᱚᱦᱤ ᱞᱟᱹᱱᱟᱹᱭ ᱡᱟᱦᱟᱸ ᱜᱚᱴᱟ ᱟᱠᱟᱱᱟ ᱱᱚᱰᱮ ᱛᱚᱞᱟᱥ, ᱡᱟᱦᱟᱸ ᱫᱚ ᱚᱱᱟ ᱠᱚᱵᱚᱱ ᱧᱮᱞ ᱠᱮᱫᱟ ᱡᱮ ᱨᱮᱸᱜᱮᱡ ᱛᱮᱛᱟᱝ ᱮᱵᱚᱝ ᱡᱟᱦᱟᱸ ᱫᱚ ᱫᱩᱞᱟᱹᱲ ᱨᱮᱱᱟᱜ ᱡᱟᱦᱟᱸ, ᱚᱱᱟ ᱠᱚ ᱪᱤᱠᱟᱹᱭᱮᱫ ᱠᱟᱱᱟ, ᱯᱨᱚᱛᱤᱴᱤ ᱢᱟᱹᱱᱢᱤ ᱠᱤᱱᱛᱩ ᱟᱠᱚᱣᱟᱜ ᱡᱤᱭᱚᱱ ᱨᱮ ᱚᱱᱟ ᱠᱚ ᱪᱤᱠᱟᱹ ᱦᱩᱭᱩᱜ ᱠᱟᱱᱟ, ᱛᱚᱞᱟᱥ ᱥᱮ ᱟᱵᱚ ᱵᱚᱱ ᱥᱮᱸᱫᱽᱨᱟ ᱵᱟᱲᱟᱭᱮᱫ ᱠᱟᱱᱟ ᱨᱮᱸᱜᱮᱡ, ᱦᱮᱸ, ᱟᱵᱚᱣᱟᱜ ᱡᱚᱢ ᱧᱩᱣᱟᱜ ᱞᱟᱹᱜᱤᱫ ᱛᱮ ᱥᱮ ᱛᱮᱛᱟᱝ ᱞᱟᱹᱜᱤᱫ ᱛᱮ ᱡᱟᱦᱟᱸ, ᱟᱨ ᱫᱩᱞᱟᱹᱲ ᱵᱚᱱ ᱪᱤᱠᱟᱹ ᱵᱟᱲᱟᱭᱮᱫᱟ ᱥᱮᱵᱚᱱ ᱯᱤᱪᱷᱟᱹ ᱵᱟᱲᱟᱭᱮᱫ ᱠᱟᱱᱟ, ᱪᱤᱠᱟᱹ ᱞᱮᱠᱟᱛᱮ ᱟᱵᱚ ᱟᱭᱢᱟ ᱦᱚᱲ ᱴᱷᱮᱱ ᱫᱩᱞᱟᱹᱲ ᱵᱚᱱ ᱧᱟᱢᱟ ᱥᱮ ᱟᱭᱢᱟ ᱦᱚᱲ ᱫᱩᱞᱟᱹᱲ ᱵᱚᱱ ᱮᱢ ᱫᱟᱲᱮᱭᱟᱠᱚᱣᱟ ᱥᱮ ᱟᱵᱚ ᱥᱟᱱᱟᱢ ᱦᱚᱲ ᱠᱚ ᱠᱩᱥᱤᱭᱟᱵᱚᱱᱟ, ᱡᱟᱦᱟᱸ ᱫᱚ ᱟᱵᱚᱣᱟᱜ ᱢᱤᱫᱴᱟᱝ, ᱟᱵᱚ ᱥᱟᱱᱟᱢ ᱢᱟᱹᱱᱢᱤ ᱜᱮᱵᱚᱱ ᱠᱷᱚᱡᱚᱜᱼᱟ ᱡᱮ ᱚᱱᱠᱟᱱᱟᱜ, ᱦᱮᱸ ᱥᱮ᱾ ᱛᱚ ᱱᱚᱣᱟ ᱞᱮᱠᱟᱛᱮ ᱠᱤᱱᱛᱩ ᱚᱱᱟ ᱥᱮᱸᱫᱽᱨᱟ ᱨᱮᱱᱟᱜ ᱠᱟᱛᱷᱟ ᱡᱟᱦᱟᱸᱭ ᱞᱟᱹᱭᱮᱫ ᱠᱟᱱᱟ ᱥᱮ ᱛᱚᱞᱟᱥ ᱡᱟᱦᱟᱸ ᱠᱟᱛᱷᱟ, ᱦᱮᱸ ᱥᱮ᱾ ᱛᱚ ᱡᱩᱫᱤ ᱥᱮᱸᱫᱽᱨᱟ ᱮᱵᱚᱝ ᱛᱚᱞᱟᱥ ᱫᱚ ᱠᱤᱱᱛᱩ ᱡᱩᱫᱤᱭᱳ ᱵᱟᱨᱟᱵᱟᱨᱤ ᱢᱮᱱᱮᱫ ᱞᱮᱠᱟᱛᱮ ᱵᱮᱣᱦᱟᱨᱚᱜᱼᱟ, ᱠᱤᱱᱛᱩ ᱡᱟᱭ ᱦᱳᱠ ᱱᱚᱰᱮ ᱦᱚᱸ ᱚᱱᱠᱟ ᱞᱮᱠᱟ ᱛᱮᱜᱮ ᱱᱚᱣᱟ ᱚᱱᱚᱬᱦᱮ ᱨᱮ ᱡᱟᱦᱟᱸᱭ ᱞᱟᱹᱭ ᱦᱚᱪᱚᱭᱮᱫᱟ ᱚᱱᱠᱟ ᱞᱮᱠᱟᱛᱮ ᱱᱚᱣᱟ ᱨᱮᱱᱟᱜ ᱛᱮᱞᱟ ᱫᱚ, ᱦᱮᱸ ᱥᱮ᱾ ᱚᱱᱚᱬᱦᱮ ᱨᱮ ᱡᱷᱟᱨᱱᱟ ᱵᱷᱩᱵᱩᱠᱚᱜ ᱨᱮᱭᱟᱜ ᱫᱟᱜ ᱪᱤᱱᱦᱟᱹᱣ ᱞᱮᱠᱟᱛᱮ ᱩᱫᱩᱜ ᱟᱠᱟᱱᱟ ᱱᱚᱰᱮ ᱪᱮᱫ ᱠᱚ, ᱦᱮᱸ ᱥᱮ᱾ ᱡᱟᱦᱟᱸ ᱚᱱᱚᱬᱦᱮ ᱨᱮ ᱡᱟᱦᱟᱸ ᱵᱚᱱ ᱧᱮᱞᱮᱫ ᱠᱟᱱᱟ ᱡᱮ ᱢᱤᱫ ᱢᱤᱫ ᱚᱠᱛᱚ ᱪᱮᱫ ᱠᱟᱱᱟ, ᱵᱩᱨᱩ ᱞᱮᱱᱰᱮᱯᱥ, ᱦᱮᱸ᱾ ᱛᱟᱨᱯᱚᱨᱮ ᱦᱩᱭᱩᱜ ᱠᱟᱱᱟ ᱡᱤᱭᱚᱱ ᱨᱮᱭᱟᱜ ᱪᱟᱞᱟᱣ ᱟᱨ ᱢᱚᱱᱥᱩᱱ ᱨᱮᱭᱟᱜ ᱦᱮᱡ, ᱢᱮᱱᱫᱚ ᱢᱚᱨᱥᱩᱢ ᱨᱮᱭᱟᱜ ᱡᱟᱦᱟᱸ ᱠᱟᱛᱷᱟ, ᱟᱨ ᱜᱟᱰᱟ ᱨᱮᱭᱟᱜ ᱩᱛᱩ ᱴᱷᱟᱶ, ᱦᱮᱸ᱾ ᱛᱚ ᱱᱚᱣᱟ ᱨᱮᱱᱟᱜ ᱡᱟᱦᱟᱸ ᱫᱚ ᱦᱩᱭᱩᱜ ᱠᱟᱱᱟ ᱡᱮ ᱵᱷᱩᱵᱩᱠᱚᱜ ᱡᱷᱟᱨᱱᱟ ᱫᱟᱜ ᱡᱟᱦᱟᱸ ᱫᱚ ᱦᱩᱭᱩᱜ ᱠᱟᱱᱟ ᱡᱤᱭᱚᱱ ᱨᱮᱱᱟᱜ ᱢᱤᱫᱴᱟᱝ ᱪᱟᱞᱟᱣ ᱥᱮ ᱚᱛᱤᱠᱨᱟᱱᱛᱚ ᱡᱟᱦᱟᱸ ᱫᱚ ᱟᱹᱛᱩ ᱫᱟᱜ ᱢᱟᱭ ᱜᱚᱰᱚ ᱜᱚᱫᱚ ᱡᱟᱦᱟᱸ ᱚᱱᱚᱬᱦᱮ ᱠᱟᱱᱟ, ᱴᱷᱤᱠ ᱚᱱᱠᱟᱱᱟᱜ ᱡᱮ ᱟᱵᱚᱣᱟᱜ ᱡᱤᱭᱚᱱ ᱪᱤᱠᱟᱹᱜ ᱠᱟᱱᱟ, ᱪᱟᱞᱟᱣ ᱪᱟᱞᱟᱜ ᱠᱟᱱᱟ ᱟᱹᱛᱩ ᱫᱟᱜ ᱞᱮᱠᱟ, ᱡᱟᱦᱟᱸ ᱫᱚ ᱡᱤᱵᱚᱱ ᱨᱮᱱᱟᱜ ᱡᱷᱟᱨᱱᱟ ᱫᱟᱜ ᱡᱟᱦᱟᱸ ᱪᱤᱱᱦᱟᱹ ᱞᱮᱠᱟ ᱡᱩᱫᱤ ᱵᱚᱱ ᱧᱮᱞᱟ ᱡᱮ ᱞᱤᱸᱜᱤ ᱡᱷᱟᱨᱱᱟ ᱡᱟᱦᱟᱸ ᱫᱚ ᱪᱤᱠᱟᱹᱜ ᱠᱟᱱᱟ, ᱞᱤᱸᱡᱤ ᱟᱠᱟᱫ ᱢᱮᱱᱟᱜ ᱟᱠᱟᱫᱟ ᱮᱵᱚᱝ ᱚᱸᱰᱮ ᱠᱷᱚᱱᱟᱜ ᱪᱤᱠᱟᱹᱜ ᱠᱟᱱᱟ ᱡᱮ ᱚᱱᱠᱟᱜᱮ ᱟᱵᱚᱣᱟᱜ ᱡᱤᱭᱚᱱ ᱦᱚᱸ ᱠᱤᱱᱛᱩ ᱵᱟᱹᱭ ᱵᱟᱹᱭᱛᱮ ᱪᱤᱠᱟᱹᱜ ᱠᱟᱱᱟ, ᱠᱷᱟᱸᱰᱟᱣ ᱥᱮ ᱯᱟᱨᱚᱢ ᱤᱫᱤᱭᱮᱫᱟᱵᱚᱱ ᱥᱮ ᱟᱵᱚᱣᱟᱜ ᱡᱟᱦᱟᱸ ᱫᱚ ᱱᱚᱣᱟ ᱫᱷᱟᱹᱨᱛᱤ ᱯᱩᱨᱤ ᱨᱮ ᱠᱷᱚᱱᱟᱜ ᱟᱵᱚᱣᱟᱜ ᱪᱤᱠᱟᱹᱜ ᱠᱟᱱᱟ, ᱫᱟᱜ ᱞᱮᱠᱟ ᱢᱤᱫᱴᱟᱝ ᱡᱩᱫᱤ ᱴᱷᱤᱞᱤ ᱨᱮ ᱫᱟᱜ ᱵᱚᱱ ᱫᱚᱦᱚ ᱠᱟᱜᱼᱟ, ᱚᱸᱰᱮ ᱠᱷᱚᱱᱟᱜ ᱫᱚ ᱴᱷᱚᱯ ᱴᱷᱚᱯ ᱫᱤᱱᱟᱹᱢ ᱦᱤᱞᱳᱜ ᱡᱩᱫᱤ ᱠᱤᱱᱛᱩ ᱡᱚᱨᱚᱜᱼᱟ ᱨᱮᱦᱚᱸ ᱠᱤᱱᱛᱩ ᱵᱟᱝ ᱢᱤᱫ ᱫᱤᱱ ᱵᱟᱝ ᱢᱤᱫ ᱫᱤᱱ ᱦᱤᱞᱳᱜ ᱠᱤᱱᱛᱩ ᱪᱤᱠᱟᱹᱜᱼᱟ ᱡᱮ ᱚᱱᱟ ᱟᱸᱡᱮᱫᱚᱜᱼᱟ ᱥᱮ ᱟᱵᱚᱣᱟᱜ ᱡᱤᱣᱤ ᱦᱚᱸ ᱠᱤᱱᱛᱩ ᱥᱮ ᱡᱤᱭᱚᱱ ᱦᱚᱸ ᱠᱤᱱᱛᱩ ᱪᱤᱠᱟᱹᱜᱼᱟ, ᱢᱩᱪᱟᱹᱫᱚᱜ ᱛᱟᱵᱚᱱᱟ, ᱡᱟᱦᱟᱸ ᱫᱚ ᱜᱚᱡ ᱨᱩᱯ ᱞᱮᱠᱟᱛᱮ ᱟᱵᱚᱣᱟᱜ ᱡᱤᱭᱚᱱ ᱨᱮ ᱪᱤᱠᱟᱹᱜᱼᱟ᱾ ᱪᱤᱠᱟᱹᱜᱼᱟ, ᱥᱚᱫᱚᱨᱚᱜᱼᱟ ᱥᱮ ᱚᱱᱠᱟᱱᱟᱜ ᱡᱤᱭᱚᱱ ᱨᱮ, ᱟᱵᱚᱣᱟᱜ ᱡᱤᱭᱚᱱ ᱨᱮ ᱠᱤᱱᱛᱩ ᱪᱤᱠᱟᱹᱜᱼᱟ, ᱜᱷᱚᱴᱟᱜᱼᱟ, ᱦᱮᱸ ᱥᱮ᱾ ᱛᱮᱞᱮᱠᱟ 9 ᱱᱟᱢᱵᱟᱨ ᱡᱟᱦᱟᱸ ᱠᱩᱠᱞᱤ, ᱟᱢ ᱪᱮᱫ ᱱᱚᱣᱟ ᱠᱷᱚᱱ ᱡᱟᱱᱟᱢ? ᱦᱮᱸ, ᱚᱱᱚᱬᱦᱤᱭᱟᱹ ᱫᱚ ᱚᱠᱚᱭ ᱴᱷᱮᱱ ᱱᱚᱣᱟ ᱠᱩᱠᱞᱤ ᱪᱤᱠᱟᱹᱭᱮᱫᱟᱭ? ᱥᱚᱢᱵᱳᱫᱷᱚᱱ ᱞᱟᱹᱜᱤᱫ ᱥᱮ ᱥᱚᱢᱵᱷᱚᱵᱚᱱᱟ ᱢᱮᱱᱟᱜ ᱟᱠᱟᱫᱟ, ᱥᱮ ᱩᱱᱤ ᱢᱮᱛᱟᱭ ᱠᱟᱱᱟᱭ᱾ ᱡᱟᱦᱟᱸ ᱫᱚ ᱱᱚᱰᱮ ᱚᱯᱥᱮᱱ ᱞᱮᱠᱟᱛᱮ ᱡᱟᱦᱟᱸ ᱠᱚ ᱢᱮᱱᱟᱜ ᱟᱠᱟᱫᱟ, ᱪᱮᱫ ᱞᱟᱹᱭᱫᱟᱭ, ᱟᱹᱛᱩ ᱢᱟᱹᱡᱷᱤ ᱴᱷᱮᱱ ᱦᱩᱭ ᱠᱚᱜᱼᱟ, ᱡᱟᱭᱦᱳᱠ, ᱦᱮᱸ, ᱟᱹᱛᱩ ᱢᱟᱹᱡᱷᱤ ᱠᱟᱛᱷᱟ ᱦᱩᱭ ᱠᱚᱜᱼᱟ ᱱᱚᱰᱮ, ᱟᱹᱛᱩ ᱢᱟᱹᱡᱷᱤ ᱴᱷᱮᱱ, ᱪᱮᱬᱮ ᱴᱷᱮᱱ, ᱵᱟ ᱥᱤᱨᱡᱚᱱ ᱵᱟᱝᱠᱷᱟᱱ ᱠᱟᱹᱨᱤᱜᱚᱞ ᱦᱚᱲ ᱴᱷᱮᱱ, ᱟᱨ ᱢᱤᱫ ᱜᱟᱛᱮ ᱴᱷᱮᱱ᱾ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱟᱢ ᱪᱮᱫ ᱱᱚᱣᱟ ᱠᱷᱚᱱ ᱡᱟᱱᱟᱢ, ᱡᱟᱦᱟᱸ ᱫᱚ ᱞᱟᱭᱤᱱ ᱨᱮᱱᱟᱜ ᱡᱟᱦᱟᱸ ᱛᱷᱟᱨ ᱡᱩᱫᱤ ᱵᱚᱱ ᱧᱮᱞᱟ, ᱡᱮ ᱚᱠᱟᱴᱷᱮᱱ ᱱᱚᱝᱠᱟᱭ ᱞᱟᱹᱭᱮᱫ ᱠᱟᱱᱟ ᱡᱮ ᱡᱟᱦᱟᱸ ᱫᱚ ᱢᱮᱱᱟᱜ ᱟᱠᱟᱫᱟ ᱱᱚᱰᱮ ᱨᱮ, ᱡᱟᱦᱟᱸ ᱞᱟᱭᱤᱱ ᱨᱮ ᱡᱟᱦᱟᱸ ᱠᱟᱛᱷᱟ ᱢᱮᱱ ᱠᱟᱱᱟ, ᱥᱮ ᱚᱱᱟ ᱠᱟᱛᱷᱟ ᱞᱮᱠᱟᱛᱮ ᱱᱚᱰᱮ ᱞᱟᱹᱭᱮᱫ ᱠᱟᱱᱟᱭ ᱡᱮ ᱥᱤᱨᱡᱚᱱ ᱢᱮᱱᱫᱚ ᱚᱠᱚᱭ ᱴᱷᱮᱱ ᱱᱚᱣᱟ ᱠᱩᱠᱞᱤ ᱫᱚᱦᱚᱭᱮᱫ ᱠᱟᱱᱟᱭ, ᱡᱮ ᱡᱟᱦᱟᱸᱭ ᱫᱚ ᱚᱠᱚᱭ ᱠᱟᱹᱨᱤᱜᱚᱞ ᱠᱟᱱᱟᱭ ᱱᱚᱣᱟ ᱨᱮᱱ, ᱦᱮᱸ, ᱜᱩᱡᱩᱜ ᱡᱟᱱᱟᱢ ᱨᱮᱱ ᱥᱮ ᱱᱚᱣᱟ ᱫᱷᱟᱹᱨᱛᱤ ᱯᱩᱨᱤ ᱨᱮ ᱦᱮᱡ ᱥᱮᱱ ᱨᱮᱱᱟᱜ ᱡᱟᱦᱟᱸ ᱠᱟᱹᱨᱤᱜᱚᱨ, ᱡᱮ ᱟᱵᱚ ᱢᱟᱹᱱᱢᱤ ᱨᱩᱯ ᱞᱮᱠᱟᱛᱮ ᱟᱵᱚ ᱵᱚᱱ ᱡᱟᱱᱟᱢ ᱟᱠᱟᱱᱟ, ᱚᱱᱟ ᱨᱮᱱ ᱠᱟᱹᱨᱤᱜᱚᱨ ᱥᱮ ᱚᱠᱚᱭ ᱥᱤᱨᱡᱚᱱᱤᱭᱟᱹ ᱥᱮ ᱡᱟᱦᱟᱸᱭ ᱵᱚᱱ ᱞᱟᱹᱭᱮᱫ ᱠᱟᱱᱟ, ᱦᱮᱸ, ᱪᱟᱸᱫᱚ ᱵᱚᱸᱜᱟ, ᱚᱱᱟ ᱞᱮᱠᱟᱛᱮ ᱱᱚᱰᱮ ᱞᱟᱹᱭᱮᱫ ᱠᱟᱱᱟᱭ᱾ ᱚᱱᱟ ᱞᱮᱠᱟᱛᱮ ᱱᱚᱰᱮ ᱡᱟᱦᱟᱸ ᱥᱤᱨᱡᱚᱱ ᱵᱟᱝᱠᱷᱟᱱ ᱠᱟᱹᱨᱤᱜᱚᱨ ᱦᱚᱲ ᱴᱷᱮᱱ, ᱡᱟᱦᱟᱸᱭ ᱫᱚ ᱠᱟᱹᱨᱤᱜᱚᱨ ᱱᱚᱣᱟ ᱨᱮᱱ ᱪᱟᱸᱫᱚ ᱵᱚᱸᱜᱟ ᱥᱤᱨᱡᱟᱹᱣᱤᱡ ᱡᱟᱦᱟᱸᱭ ᱦᱩᱭᱩᱜ, ᱦᱮᱸ, ᱛᱚ ᱚᱱᱠᱟ ᱞᱮᱠᱟᱛᱮ ᱱᱚᱣᱟ ᱚᱯᱥᱮᱱ ᱥᱮ ᱥᱚᱦᱤ ᱛᱮᱞᱟ ᱜᱚᱴᱟ ᱟᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱚᱱᱚᱬᱦᱮ ᱠᱩᱞᱤ ᱨᱮᱭᱟᱜ ᱢᱩᱲ ᱵᱤᱪᱟᱹᱨ ᱫᱚ ᱪᱮᱫ ᱠᱟᱱᱟ? ᱵᱟ ᱱᱚᱣᱟ ᱵᱤᱥᱚᱭ, ᱚᱱᱚᱬᱦᱮ ᱨᱮᱱᱟᱜ ᱡᱟᱦᱟᱸ ᱵᱤᱥᱚᱭ, ᱛᱷᱤᱢ ᱥᱮ ᱢᱩᱞ ᱠᱟᱛᱷᱟ ᱫᱚ ᱪᱮᱫ ᱠᱟᱱᱟ? ᱚᱱᱟ ᱞᱮᱠᱟ ᱛᱮᱜᱮ ᱱᱚᱣᱟ ᱪᱤᱠᱟᱹᱜ ᱠᱟᱱᱟ, ᱵᱟᱰᱟᱭ ᱧᱟᱢᱚᱜ ᱠᱟᱱᱟ, ᱦᱮᱸᱥᱮ? ᱡᱮ ᱱᱚᱣᱟ ᱞᱮᱠᱟᱛᱮ ᱡᱟᱦᱟᱸ ᱠᱩᱠᱞᱤ ᱱᱚᱰᱮ ᱵᱚᱱ ᱧᱮᱞᱮᱫ ᱠᱟᱱᱟ, ᱡᱮ ᱪᱮᱫ ᱮ ᱞᱟᱹᱭᱫᱟᱭ, ᱡᱮ ᱫᱩᱞᱟᱹᱲ ᱨᱮᱭᱟᱜ ᱨᱳᱢᱟᱱᱥ ᱥᱮ ᱥᱤᱨᱡᱚᱱ ᱟᱨ ᱡᱤᱭᱚᱱ ᱨᱮᱭᱟᱜ ᱡᱟᱦᱟᱸ ᱩᱠᱩ ᱠᱟᱛᱷᱟ ᱯᱟᱱᱛᱮ ᱟᱨ ᱱᱟᱜᱟᱢᱤᱭᱟᱹ ᱜᱷᱚᱴᱚᱱ ᱟᱨ ᱯᱚᱨᱚᱵᱽ ᱠᱚ ᱨᱮᱭᱟᱜ ᱪᱤᱠᱟᱹ ᱵᱤᱵᱚᱨᱚᱱ᱾ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱚᱱᱚᱬᱦᱮ ᱠᱩᱞᱤ ᱨᱮᱭᱟᱜ ᱢᱩᱲ ᱵᱤᱪᱟᱹᱨ ᱫᱚ ᱚᱠᱟᱴᱟᱜ ᱠᱟᱱᱟ, ᱦᱮᱸᱥᱮ? ᱱᱚᱣᱟ ᱵᱟ ᱥᱟᱸᱫᱮᱥ ᱥᱮ ᱛᱷᱤᱢ ᱞᱮᱠᱟᱛᱮ ᱡᱟᱦᱟᱸ ᱠᱟᱛᱷᱟ ᱡᱩᱫᱤ ᱵᱚᱱ ᱞᱟᱹᱭᱟ ᱡᱮ ᱱᱚᱣᱟ ᱚᱱᱚᱬᱦᱮ ᱨᱮᱱᱟᱜ, ᱦᱮᱸᱥᱮ, ᱥᱤᱨᱡᱚᱱ ᱟᱨ ᱡᱤᱭᱚᱱ ᱨᱮᱭᱟᱜ ᱡᱟᱦᱟᱸ ᱩᱠᱩ ᱠᱟᱛᱷᱟ ᱠᱚ ᱯᱟᱱᱛᱮ, ᱟᱵᱚ ᱠᱤᱱᱛᱩ ᱡᱟᱦᱟᱸ ᱫᱚ ᱚᱱᱟ ᱩᱠᱩ ᱠᱟᱛᱷᱟ ᱢᱮᱱᱫᱚ ᱨᱚᱦᱚᱥᱥᱚᱯᱩᱨᱱᱚ ᱡᱟᱦᱟᱸ ᱠᱟᱛᱷᱟ, ᱡᱟᱦᱟᱸ ᱫᱚ ᱟᱵᱚᱣᱟᱜ ᱡᱤᱭᱚᱱ ᱨᱮ ᱚᱠᱟ ᱞᱮᱠᱟᱱᱟᱜ ᱜᱷᱚᱴᱟᱣ ᱫᱟᱲᱮᱭᱟᱜᱼᱟ, ᱥᱮ ᱜᱷᱚᱴᱟᱜᱼᱟ ᱯᱚᱨᱚᱵᱚᱨᱛᱤ ᱠᱷᱮᱛᱨᱮ, ᱚᱱᱟ ᱫᱚ ᱠᱤᱱᱛᱩ ᱟᱵᱚᱣᱟᱜ ᱡᱤᱭᱚᱱ ᱨᱮ ᱟᱵᱚ ᱚᱠᱟ ᱞᱮᱠᱟ ᱵᱚᱱ ᱠᱟᱹᱢᱤᱭᱮᱫ ᱠᱟᱱᱟ, ᱥᱮ ᱟᱵᱚᱣᱟᱜ ᱛᱟᱲᱟᱢ ᱰᱟᱦᱟᱨ ᱚᱠᱟᱴᱟᱜ, ᱚᱠᱟ ᱱᱟᱯᱟᱭ ᱰᱟᱦᱟᱨ ᱛᱮ ᱥᱮ ᱵᱟᱹᱲᱤᱡ ᱰᱟᱦᱟᱨ ᱛᱮ, ᱛᱚ ᱴᱷᱤᱠ ᱚᱱᱠᱟ ᱞᱮᱠᱟ ᱛᱮᱜᱮ ᱟᱵᱚᱣᱟᱜ ᱡᱤᱭᱚᱱ ᱨᱮᱦᱚᱸ ᱠᱤᱱᱛᱩ ᱚᱱᱠᱟᱱᱟᱜ ᱯᱚᱨᱚᱵᱚᱨᱛᱤ ᱫᱷᱟᱯ ᱠᱤᱱᱛᱩ ᱥᱮ ᱟᱵᱚᱣᱟᱜ ᱯᱚᱨᱚᱵᱚᱨᱛᱤ ᱡᱤᱭᱚᱱ ᱨᱮ ᱠᱤᱱᱛᱩ ᱚᱱᱠᱟ ᱦᱩᱭ ᱫᱟᱲᱮᱭᱟᱜᱼᱟ ᱥᱮ ᱚᱱᱟ ᱠᱚ ᱦᱩᱭᱩᱜᱼᱟ ᱟᱵᱚᱣᱟᱜ ᱡᱤᱭᱚᱱ ᱨᱮᱜᱮ, ᱦᱮᱸ ᱥᱮ᱾ ᱛᱚ ᱚᱱᱟ ᱞᱮᱠᱟᱛᱮ ᱡᱟᱦᱟᱸ ᱱᱚᱰᱮ ᱠᱩᱠᱞᱤ ᱛᱟᱦᱮᱸ ᱠᱟᱱᱟ 10 ᱜᱚᱴᱟᱝ ᱠᱩᱠᱞᱤ, ᱛᱚ 9ᱴᱟ ᱵᱟᱡᱟᱣ ᱮᱱᱟ, ᱮᱨ ᱯᱚᱨᱚᱵᱚᱨᱛᱤ ᱦᱤᱞᱳᱜ ᱡᱟᱦᱟᱸ ᱢᱮᱱᱟᱜ ᱟᱠᱟᱫᱟ ᱵᱟᱹᱠᱤ ᱠᱩᱠᱞᱤ ᱟᱨᱚ ᱢᱮᱱᱟᱜ ᱟᱠᱟᱫᱟ, ᱛᱚ ᱚᱱᱟ ᱠᱚᱫᱚ ᱠᱤᱱᱛᱩ ᱟᱯᱮ ᱵᱷᱤᱰᱤᱭᱳ ᱛᱟᱞᱟᱛᱮ ᱵᱟᱠᱷᱟᱱ ᱞᱟᱭᱤᱵᱷ ᱠᱞᱟᱥ ᱛᱟᱞᱟ ᱛᱮᱜᱮ ᱱᱟᱜ ᱠᱷᱟᱱ ᱟᱯᱮ ᱱᱚᱣᱟ ᱵᱷᱤᱰᱤᱭᱳ ᱟᱯᱮᱧ ᱟᱯᱞᱳᱰ ᱟᱯᱮᱭᱟ᱾ ᱟᱨ ᱡᱟᱦᱟᱸ ᱱᱚᱣᱟ ᱵᱷᱤᱰᱤᱭᱳ ᱠᱚᱯᱮ ᱧᱮᱞᱮᱫ ᱠᱟᱱᱟ, ᱛᱚ ᱚᱠᱟ ᱞᱮᱠᱟ ᱯᱮ ᱵᱩᱡᱷᱟᱹᱣ ᱮᱫᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱥᱮ᱾ ᱟᱨ ᱡᱟᱦᱟᱸᱭ ᱠᱚ ᱱᱟᱣᱟ ᱜᱮᱭᱟ ᱯᱮ ᱠᱤᱱᱛᱩ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱚᱱᱠᱟᱱᱟᱜ ᱠᱩᱠᱞᱤ ᱛᱮᱞᱟ ᱟᱠᱷᱲᱟ ᱮᱵᱚᱝ ᱱᱚᱣᱟ ᱡᱟᱦᱟᱸ ᱥᱤᱞᱮᱵᱟᱥ ᱨᱮᱱᱟᱜ ᱡᱟᱦᱟᱸ ᱢᱮᱱᱟᱜ ᱟᱠᱟᱫᱟ ᱚᱱᱠᱟᱱᱟᱜ ᱵᱷᱤᱰᱤᱭᱳ ᱧᱮᱞ ᱞᱟᱹᱜᱤᱫ ᱛᱮ, ᱦᱮᱸ ᱥᱮ, ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ ᱜᱟᱛᱮ ᱠᱚᱴᱷᱮᱱ᱾ ᱦᱮᱸ, ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱸᱰᱮ ᱜᱤᱧ ᱢᱩᱪᱟᱹᱫ ᱮᱫᱟ᱾ ᱟᱨᱚ ᱡᱟᱦᱟᱸ ᱵᱟᱹᱠᱤ ᱮᱠᱷᱚᱱᱳ ᱠᱩᱠᱞᱤ ᱢᱮᱱᱟᱜ ᱟᱠᱟᱫ ᱜᱮᱭᱟ, ᱛᱚ ᱚᱱᱟ ᱠᱩᱠᱞᱤ ᱠᱚᱫᱚ ᱯᱚᱨᱮ ᱛᱮᱵᱚᱱ ᱜᱟᱞᱚᱪᱟ, ᱦᱮᱸ ᱥᱮ᱾